ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱨᱮᱱᱟᱜ ᱦᱮᱰᱞᱟᱭᱤᱱ ᱫᱚ ᱦᱩᱭᱩᱜ ᱠᱟᱱᱟ, ᱡᱷᱟᱲᱠᱷᱚᱸᱰ ᱜᱳᱰᱰᱟ ᱡᱮᱞᱟ ᱨᱟᱡᱽᱢᱚᱦᱚᱞ ᱠᱚᱭᱞᱟ ᱠᱷᱟᱹᱫᱽ ᱮᱞᱟᱠᱟ ᱨᱮᱱ ᱥᱟᱱᱛᱟᱲ ᱦᱚᱯᱚᱱ ᱠᱚ ᱮᱲᱮ ᱠᱟᱛᱮᱫ ᱠᱚ ᱫᱚᱦᱚ ᱟᱠᱟᱫ ᱠᱚᱣᱟ᱾ ᱡᱷᱟᱲᱠᱷᱚᱸᱰ ᱨᱮᱱᱟᱜ ᱵᱚᱦᱲᱟᱜᱚᱲᱟ ᱴᱚᱴᱷᱟ ᱨᱮ ᱟᱹᱫᱤᱵᱟᱹᱥᱤ ᱦᱳᱥᱴᱮᱞ ᱛᱮᱭᱟᱨ ᱞᱟᱹᱜᱤᱫ ᱚᱸᱰᱮᱱᱤᱡ ᱮᱢᱮᱞᱮ ᱟᱜ ᱟᱹᱨᱡᱤ ᱥᱟᱠᱟᱢ ᱵᱷᱟᱹᱞᱟᱹᱭ ᱢᱚᱱᱛᱨᱤ ᱪᱟᱢᱯᱟᱹᱭ ᱥᱚᱨᱮᱱ ᱴᱷᱮᱱ᱾ ᱩᱲᱤᱥᱥᱟ ᱢᱚᱭᱩᱨᱵᱷᱚᱸᱡᱽ ᱵᱟᱨᱤᱯᱟᱫᱟ ᱥᱩᱨ ᱵᱮᱛᱚᱱᱛᱤ ᱟᱛᱳ ᱨᱮ ᱩᱰᱷᱟᱹᱣ ᱠᱮᱫᱟ ᱠᱚ ᱵᱤᱫᱩ ᱪᱟᱸᱫᱟᱱ ᱚᱞ ᱤᱛᱩᱱ ᱟᱥᱲᱟ᱾ ᱜᱳᱰᱰᱟ ᱡᱮᱞᱟ ᱨᱮᱱᱟᱜ ᱨᱟᱡᱽᱢᱚᱦᱚᱞ ᱠᱚᱭᱞᱟ ᱠᱷᱟᱫᱽ ᱮᱞᱟᱠᱟ ᱢᱮᱱᱮᱛ ᱥᱩᱨ ᱥᱩᱯᱩᱨ ᱠᱚᱨᱮᱱᱟᱜ ᱟᱛᱳ ᱯᱳᱭᱞᱳ ᱡᱟᱦᱟᱸ ᱡᱟᱭᱜᱟ ᱨᱮ ᱛᱟᱦᱮᱸ ᱠᱟᱱᱟ, ᱚᱸᱰᱮ ᱫᱚ ᱵᱟᱹᱱᱩᱜᱼᱟ᱾ ᱟᱠᱚᱣᱟᱜ ᱡᱩᱢᱤ ᱦᱟᱥᱟ ᱞᱤᱞᱚᱢ ᱟᱠᱟᱫᱟᱭ ᱥᱚᱨᱠᱟᱨ ᱜᱚᱲᱚ ᱥᱚᱯᱚᱦᱚᱫ ᱛᱮ ᱠᱚᱭᱞᱟ ᱠᱷᱟᱫᱽ ᱨᱤᱱᱤᱡ᱾ ᱞᱤᱞᱚᱢ ᱚᱠᱛᱚ ᱚᱠᱟ ᱠᱟᱛᱷᱟ ᱮᱢ ᱦᱩᱭ ᱞᱮᱱᱟ, ᱚᱱᱟ ᱫᱚ ᱛᱟᱞᱟ ᱱᱟᱹᱭ ᱨᱮ ᱪᱟᱯᱮ ᱛᱟᱦᱮᱸᱭᱮᱱᱟ᱾ ᱛᱤᱱᱟᱹᱜ ᱪᱚᱝ ᱨᱟᱹᱥᱤ ᱟᱛᱳ ᱠᱚ ᱛᱟᱦᱮᱸ ᱠᱟᱱ, ᱠᱩᱞᱦᱤ ᱫᱷᱩᱲᱤ ᱜᱤᱫᱟᱹᱨ ᱧᱤᱨ ᱡᱚᱝ ᱠᱟᱱ ᱛᱟᱦᱮᱸ ᱠᱟᱱ, ᱢᱮᱱᱠᱷᱟᱱ ᱱᱤᱛ ᱵᱟᱝᱢᱟ ᱚᱲᱟᱜ ᱫᱩᱣᱟᱹᱨ ᱵᱷᱟᱜᱮ ᱢᱮᱱᱟᱜ, ᱵᱟᱝᱢᱟ ᱠᱩᱞᱦᱤ ᱥᱮ ᱦᱚᱨ ᱰᱟᱦᱟᱨ ᱜᱮ ᱢᱮᱱᱟᱜ᱾ ᱟᱹᱰᱤ ᱦᱟᱨᱚᱱ ᱠᱚᱥᱴᱚ ᱛᱮ ᱫᱤᱱ ᱠᱚ ᱠᱷᱟᱸᱰᱟᱣ ᱮᱫᱟ᱾ ᱟᱠᱚᱣᱟᱜ ᱡᱩᱢᱤ ᱦᱟᱥᱟ ᱮᱢ ᱠᱟᱛᱮ ᱚᱠᱟ ᱵᱷᱩᱞ ᱦᱩᱭ ᱟᱠᱟᱱᱟ, ᱚᱱᱟ ᱱᱤᱛ ᱡᱟᱝ ᱡᱤᱞ ᱨᱮ ᱵᱷᱤᱡᱟᱹᱣ ᱟᱠᱟᱱ ᱞᱮᱠᱟ ᱠᱚ ᱵᱩᱡᱷᱟᱹᱣ ᱫᱟᱲᱮᱭᱟᱜ ᱠᱟᱱᱟ᱾ ᱩᱱ ᱠᱷᱚᱱ ᱱᱤᱛ ᱦᱟᱹᱵᱤᱡ ᱛᱮ ᱜᱚᱲᱚ ᱥᱚᱯᱚᱦᱚᱫ ᱜᱮ ᱵᱟᱝ ᱠᱚ ᱧᱟᱢ ᱟᱠᱟᱫᱟ ᱥᱚᱨᱠᱟᱨ ᱯᱟᱦᱴᱟ ᱠᱷᱚᱱ, ᱵᱟᱝ ᱠᱚ ᱢᱮᱫ ᱞᱩᱛᱩᱨ ᱟᱠᱚ ᱠᱟᱱᱟ᱾ ᱥᱚᱨᱠᱟᱨ ᱯᱟᱦᱴᱟ ᱠᱷᱚᱱ ᱱᱤᱛ ᱦᱟᱹᱵᱤᱡ ᱛᱮ ᱵᱷᱟᱹᱞᱟᱹᱭ ᱵᱚᱫᱚᱞ ᱡᱟᱹᱞᱟᱹᱭᱮᱫ ᱠᱚ ᱞᱮᱠᱟᱱ ᱠᱟᱛᱷᱟ ᱨᱟᱠᱟᱵ ᱦᱤᱡᱩᱜ ᱠᱟᱱᱟ᱾ ᱪᱮᱫᱟᱜ ᱥᱮ ᱡᱚᱢ ᱧᱩ, ᱚᱞᱚᱜ ᱯᱟᱲᱦᱟᱣ, ᱦᱟᱥᱯᱟᱛᱟᱞ, ᱦᱚᱨ ᱰᱟᱦᱟᱨ ᱡᱚᱛᱚᱣᱟᱜ ᱠᱷᱚᱱ ᱟᱹᱰᱤ ᱥᱟᱺᱜᱤᱧ ᱨᱮ ᱢᱮᱱᱟᱜ ᱠᱚᱣᱟ᱾ ᱥᱚᱨᱠᱟᱨ ᱟᱹᱰᱤ ᱜᱟᱱ ᱠᱟᱛᱷᱟᱭ ᱮᱢ ᱮᱫᱟ, ᱢᱮᱱᱠᱷᱟᱱ ᱛᱤᱱᱟᱹᱜ ᱜᱟᱱ ᱥᱟᱹᱨᱤᱣ ᱟᱠᱟᱱᱟ? ᱜᱳᱰᱰᱟ ᱡᱮᱞᱟ ᱨᱟᱡᱽᱢᱚᱦᱚᱞ ᱠᱷᱚᱱ ᱥᱟᱹᱜᱩᱱ ᱠᱷᱚᱵᱚᱨ, ᱤᱭᱟᱹ ᱫᱤᱱᱮᱥ ᱦᱮᱢᱵᱨᱚᱢ᱾ ᱱᱚᱰᱮᱱ ᱠᱚᱣᱟᱜ ᱟᱠᱚᱣᱟᱜ ᱫᱩᱠ ᱵᱟᱹᱲᱤᱡ ᱚᱠᱟ ᱫᱟᱥᱛᱟ ᱠᱟᱱ ᱛᱟᱠᱚ, ᱚᱱᱟ ᱠᱚ ᱯᱨᱚᱠᱚᱴ ᱮᱫᱟ᱾ ᱫᱮᱞᱟ ᱩᱱᱠᱩᱣᱟᱜ ᱚᱲᱟᱜ ᱵᱚᱱ ᱧᱮᱞ ᱜᱮ ᱛᱷᱚᱲᱟ ᱜᱟᱱ, ᱪᱮᱫ ᱞᱮᱠᱟ ᱩᱱᱠᱩᱣᱟᱜ ᱚᱲᱟᱜ ᱨᱮᱭᱟᱜ ᱥᱛᱷᱤᱛᱤ ᱢᱮᱱᱟᱜ ᱛᱟᱠᱚᱣᱟ᱾ ᱫᱮᱞᱟ ᱵᱚᱱ ᱧᱮᱞ ᱫᱟᱲᱮᱭᱟᱜᱼᱟ ᱩᱱᱠᱩᱣᱟᱜ ᱚᱲᱟᱜ ᱪᱮᱫ ᱞᱮᱠᱟ ᱡᱷᱩᱜᱽᱜᱤ ᱡᱷᱚᱯᱲᱤ ᱨᱮᱠᱚ ᱛᱟᱦᱮᱱᱚᱜ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱮᱠᱫᱚᱢ ᱱᱚᱜᱼᱚᱭ ᱵᱩᱥᱩᱵ ᱛᱮᱠᱚ ᱫᱟᱵ ᱟᱠᱟᱫᱟ᱾ ᱟᱨ ᱱᱚᱜᱼᱚᱭ ᱚᱲᱟᱜ ᱦᱚᱸ ᱤᱭᱟᱹᱛᱮ ᱥᱟᱹᱦᱤ ᱛᱟᱹᱨᱤᱠᱟ ᱛᱮ ᱵᱟᱹᱱᱩᱜ ᱛᱟᱠᱚᱣᱟ᱾ ᱦᱩᱫᱤᱥ ᱫᱟᱲᱮᱭᱟᱜᱼᱟ ᱵᱚᱱ, ᱱᱚᱰᱮ ᱤᱥᱤᱮᱞ ᱡᱟᱭᱜᱟ ᱡᱩᱢᱤ ᱮᱢ ᱠᱟᱛᱮ ᱱᱩᱠᱩᱣᱟᱜ ᱥᱛᱷᱤᱛᱤ ᱪᱮᱫ ᱞᱮᱠᱟ ᱠᱚ ᱛᱟᱦᱮᱱᱚᱜ ᱠᱟᱱ, ᱟᱹᱰᱤ ᱫᱩᱠ ᱨᱮᱭᱟᱜ ᱠᱟᱛᱷᱟ ᱞᱟᱹᱞᱟᱹᱭ ᱦᱩᱭᱩᱜ ᱠᱟᱱᱟ᱾ ᱥᱮ ᱱᱚᱰᱮᱱ ᱠᱚ ᱡᱚᱱᱯᱨᱚᱛᱤᱱᱤᱫᱷᱤ ᱚᱠᱚᱭ ᱢᱮᱱᱟᱜ ᱠᱚ, ᱩᱱᱠᱩ ᱦᱚᱸ ᱟᱹᱰᱤ ᱞᱟᱡᱟᱣ ᱯᱟᱲᱟ ᱨᱮᱭᱟᱜ ᱠᱟᱛᱷᱟ ᱠᱟᱱᱟ᱾ ᱟᱵᱚ ᱧᱮᱞ ᱫᱟᱲᱮᱭᱟᱜ ᱠᱟᱱᱟ, ᱱᱚᱜᱼᱚᱭ ᱛᱟᱠᱚ ᱚᱲᱟᱜ, ᱱᱚᱜᱼᱚᱭ ᱵᱩᱥᱩᱵ ᱚᱲᱟᱜ ᱟᱨ ᱱᱚᱜᱼᱚᱭ ᱦᱟᱥᱟ ᱤᱭᱟᱹ, ᱱᱚᱜᱼᱚᱭ ᱞᱟᱜᱽᱵᱷᱟᱜᱽ ᱱᱚᱣᱟ ᱨᱮᱭᱟᱜ ᱩᱪᱟᱭ ᱞᱟᱜᱽᱵᱷᱟᱜᱽ 2 ᱯᱷᱤᱴ ᱢᱮᱱᱟᱜᱼᱟ, ᱱᱚᱸᱰᱮ ᱠᱚ ᱛᱟᱦᱮᱱᱚᱜ ᱠᱟᱱᱟ᱾ ᱟᱢ ᱦᱩᱫᱤᱥ ᱫᱟᱲᱮᱭᱟᱜᱼᱟ ᱵᱚᱱ ᱱᱚᱸᱰᱮ ᱪᱮᱫ ᱞᱮᱠᱟ ᱱᱚᱸᱰᱮᱱ ᱠᱚ ᱥᱛᱷᱤᱛᱤ ᱠᱚ ᱡᱤᱣᱮᱫᱚᱜ ᱠᱟᱱᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱚᱜᱼᱚᱭ ᱛᱟᱠᱚ ᱚᱲᱟᱜ᱾ ᱫᱮᱞᱟ ᱵᱚᱱ ᱟᱨᱦᱚᱸ ᱧᱮᱞ ᱦᱚᱪᱚ ᱵᱚᱱᱟ ᱱᱚᱸᱰᱮ, ᱤᱧ ᱥᱚᱸᱜᱮ ᱡᱚᱲᱟᱣ ᱦᱚᱸ ᱛᱟᱦᱮᱱ ᱛᱟᱵᱚᱱ ᱯᱮ᱾ ᱧᱮᱞ ᱫᱟᱲᱮᱭᱟᱜ ᱠᱟᱱᱟ, ᱱᱚᱣᱟ ᱪᱷᱳᱴᱟ ᱪᱷᱳᱴᱟ ᱜᱟᱹᱞᱤ ᱢᱮᱱᱟᱜ ᱛᱟᱠᱚᱣᱟ, ᱱᱚᱸᱰᱮ ᱦᱚᱸ ᱪᱮᱫ ᱦᱚᱸ ᱵᱟᱹᱱᱩᱜᱼᱟ᱾ ᱫᱟᱜ ᱫᱤᱱ ᱫᱚ ᱯᱩᱨᱤ ᱛᱟᱨᱟ ᱱᱚᱸᱰᱮ ᱡᱟᱨᱡᱟᱨ ᱥᱛᱷᱤᱛᱤ ᱨᱮ ᱛᱟᱦᱮᱱ ᱛᱟᱠᱚᱣᱟ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ ᱠᱟᱱᱟ, ᱱᱚᱜᱼᱚᱭ ᱪᱟᱫᱽᱨᱟ ᱴᱤᱱ ᱚᱲᱟᱜ ᱛᱮᱠᱚ ᱛᱟᱦᱮᱱ ᱠᱟᱱᱟ, ᱥᱟᱶ ᱥᱚᱸᱜᱮ ᱛᱮ ᱱᱚᱜᱼᱚᱭ ᱚᱲᱟᱜ ᱦᱚᱸ ᱟᱹᱰᱤ ᱵᱟᱫᱛᱟᱨ ᱢᱮᱱᱟᱜ ᱛᱟᱠᱚᱣᱟ᱾ ᱱᱚᱸᱰᱮᱱᱤᱡ ᱥᱚᱨᱠᱟᱨ ᱦᱚᱸ ᱪᱮᱫ ᱦᱚᱸ ᱵᱟᱭ ᱫᱷᱮᱭᱟᱱ ᱟᱠᱚ ᱠᱟᱱᱟ, ᱥᱮ ᱱᱚᱸᱰᱮᱱᱤᱡ ᱥᱠᱩᱞ ᱯᱨᱚᱵᱚᱱᱫᱷᱚᱱ ᱦᱚᱸ ᱪᱮᱫ ᱦᱚᱸ ᱵᱟᱭ ᱫᱷᱮᱭᱟᱱ ᱟᱠᱚ ᱠᱟᱱᱟ᱾ ᱟᱢ ᱵᱩᱡᱷᱟᱹᱣ ᱫᱟᱲᱮᱭᱟᱜ ᱠᱟᱱᱟ, ᱱᱚᱸᱰᱮᱱᱟᱜ ᱥᱛᱷᱤᱛᱤ, ᱡᱟᱭᱜᱟ ᱡᱚᱢᱤ ᱮᱢ ᱠᱟᱛᱮ ᱱᱚᱸᱰᱮᱱ ᱠᱚ ᱦᱚᱲᱟᱜ ᱥᱛᱷᱤᱛᱤ ᱱᱚᱝᱠᱟᱱ ᱫᱟᱭᱱᱤ ᱛᱟᱦᱮᱱ ᱟᱹᱰᱤ ᱫᱩᱠ ᱨᱮᱭᱟᱜ ᱵᱩᱡᱷᱟᱹᱜ ᱠᱟᱱᱟ᱾ ᱥᱟᱶ ᱥᱚᱸᱜᱮ ᱛᱮ ᱱᱚᱸᱰᱮᱱ ᱠᱚ ᱡᱚᱱᱯᱨᱚᱛᱤᱱᱤᱫᱷᱤ ᱦᱚᱸ ᱦᱩᱫᱤᱥ ᱟᱨ ᱫᱚᱨᱠᱟᱨ ᱨᱮᱭᱟᱜ ᱞᱮᱠ ᱠᱟᱱ ᱛᱟᱠᱚᱣᱟ, ᱛᱚ ᱱᱩᱠᱩ ᱥᱛᱷᱤᱛᱤ ᱪᱮᱫ ᱞᱮᱠᱟ ᱠᱚ ᱡᱤᱣᱮᱫᱚᱜ ᱠᱟᱱᱟ᱾ ᱟᱹᱠᱷᱤᱨ ᱡᱚᱱᱯᱨᱚᱛᱤᱱᱤᱫᱷᱤ ᱪᱮᱫᱟᱜ ᱢᱮᱱᱟᱜ ᱵᱚᱱᱟ? ᱟᱵᱚ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱡᱷᱚᱯᱲᱤ, ᱱᱚᱜᱼᱚᱭ ᱱᱚᱣᱟ ᱡᱷᱚᱯᱲᱤ ᱨᱮᱠᱚ ᱛᱟᱦᱮᱱ ᱠᱟᱱᱟ, ᱱᱚᱜᱼᱚᱭ ᱪᱮᱫ ᱞᱮᱠᱟ ᱵᱟᱫᱛᱟᱨ ᱥᱛᱷᱤᱛᱤ ᱨᱮᱠᱚ ᱛᱟᱦᱮᱱ ᱠᱟᱱᱟ, ᱢᱮᱱᱠᱷᱟᱱ ᱱᱚᱸᱰᱮᱱ ᱠᱚ ᱥᱠᱩᱞ ᱯᱨᱚᱵᱚᱱᱫᱷᱚᱱ ᱱᱟᱥᱮ ᱦᱚᱸ ᱱᱩᱠᱩ ᱵᱟᱠᱚ ᱫᱷᱮᱭᱟᱱ ᱠᱚ ᱠᱟᱱᱟ᱾ ᱟᱨ ᱵᱚᱱ ᱦᱩᱫᱤᱥ ᱫᱟᱲᱮᱭᱟᱜᱼᱟ, ᱱᱚᱜᱼᱚᱭ ᱛᱟᱠᱚ ᱠᱷᱩᱱᱴᱤ ᱠᱚᱛᱮ ᱠᱚ ᱚᱲᱟᱜ ᱵᱟᱲᱟᱣ ᱠᱟᱫᱟ, ᱱᱚᱜᱼᱚᱭ ᱛᱟᱠᱚ ᱚᱲᱟᱜ, ᱱᱚᱜᱼᱚᱭ ᱱᱚᱣᱟ ᱛᱤᱥ ᱜᱟᱱ ᱨᱮᱪᱚ, ᱛᱤᱱᱟᱹᱜ ᱫᱤᱱ ᱞᱟᱦᱟ ᱨᱮᱪᱚ, ᱛᱟᱠᱨᱤᱵᱟᱱ 50-60 ᱥᱟᱞ ᱞᱟᱦᱟ ᱨᱮ ᱱᱚᱜᱼᱚ ᱱᱟ ᱠᱚ ᱚᱲᱟᱜ ᱠᱚ ᱮᱢ ᱠᱟᱜ ᱠᱚ ᱛᱟᱦᱮᱱᱟ, ᱚᱱᱟ ᱦᱚᱸ ᱱᱤᱛᱚᱜ ᱯᱩᱨᱤ ᱛᱟᱨᱟ ᱮᱠᱫᱚᱢ ᱡᱟᱨᱡᱟᱨ ᱪᱟᱵᱟᱣ ᱠᱟᱱᱟ, ᱪᱮᱫ ᱦᱚᱸ ᱵᱟᱹᱱᱩᱜᱼᱟ, ᱱᱚᱣᱟ ᱪᱷᱚᱲ ᱛᱚᱲ ᱪᱮᱫ ᱦᱚᱸ ᱵᱟᱹᱱᱩᱜᱼᱟ, ᱮᱠᱫᱚᱢ ᱯᱩᱨᱟᱹ ᱯᱷᱟᱸᱠᱟ ᱜᱮ ᱢᱮᱱᱟᱜᱼᱟ᱾ ᱫᱮᱞᱟ ᱟᱨᱦᱚᱸ ᱚᱱᱟ ᱥᱚᱸᱜᱮ ᱤᱧ ᱜᱟᱞᱢᱟᱨᱟᱣ ᱦᱚᱪᱚ ᱵᱚᱱᱟ, ᱱᱚᱸᱰᱮᱱᱤᱡ ᱚᱠᱚᱭ ᱥᱟᱢᱟᱡᱤᱠ ᱠᱟᱨᱭᱚᱠᱚᱨᱛᱟ ᱠᱟᱱᱟᱭ, ᱯᱨᱚᱢᱳᱫ ᱦᱮᱢᱵᱨᱚᱢ ᱥᱚᱸᱜᱮ, ᱩᱱᱤ ᱦᱚᱸ ᱡᱚᱲᱟᱣ ᱦᱚᱣᱟ ᱢᱮᱱᱟᱭᱟ ᱱᱚᱸᱰᱮ, ᱩᱱᱤ ᱥᱚᱸᱜᱮ ᱤᱧ ᱜᱟᱞᱢᱟᱨᱟᱣ ᱦᱚᱪᱚ ᱵᱚᱱᱟ, ᱥᱟᱶ ᱥᱚᱸᱜᱮ ᱛᱮ ᱱᱚᱸᱰᱮ ᱚᱠᱚᱭ ᱨᱟᱹᱭᱭᱟᱹᱛ ᱠᱟᱱ ᱠᱚ ᱱᱚᱸᱰᱮᱱ ᱠᱚ, ᱩᱱᱠᱩ ᱥᱚᱸᱜᱮ ᱤᱧ ᱜᱟᱞᱢᱟᱨᱟᱣ ᱦᱚᱪᱚ ᱵᱚᱱᱟ᱾ ᱫᱮᱞᱟ ᱤᱧ ᱥᱚᱸᱜᱮ ᱟᱨᱦᱚᱸ ᱡᱚᱲᱟᱣ ᱛᱟᱦᱮᱱ ᱯᱮ᱾ ᱥᱟᱶ ᱥᱚᱸᱜᱮ ᱛᱮ ᱱᱚᱸᱰᱮᱱᱤᱡ ᱥᱟᱢᱟᱡᱤᱠ ᱠᱟᱨᱭᱚᱠᱚᱨᱛᱟ ᱟᱨ ᱤᱭᱩᱱᱤᱭᱚᱱ ᱞᱤᱰᱟᱨ ᱦᱚᱸ ᱠᱟᱱᱟᱭ ᱯᱨᱚᱢᱳᱫ ᱦᱮᱢᱵᱨᱚᱢ, ᱤᱧ ᱥᱚᱸᱜᱮ ᱡᱚᱲᱟᱣ ᱦᱚᱸ ᱢᱮᱱᱟᱭᱟ᱾ ᱟᱨ ᱩᱱᱤ ᱦᱚᱸ ᱱᱩᱠᱩᱣᱟᱜ ᱫᱩᱠ ᱫᱚᱨᱫ ᱧᱮᱞ ᱠᱟᱛᱮ ᱱᱚᱸᱰᱮ ᱵᱟᱭ ᱥᱟᱦᱟᱣ ᱞᱮᱫ ᱛᱮ ᱱᱚᱸᱰᱮ ᱦᱟᱹᱵᱤᱡ ᱱᱩᱠᱩᱣᱟᱜ ᱫᱩᱠ ᱫᱚᱨᱫ ᱦᱟᱹᱴᱤᱧ ᱞᱟᱹᱜᱤᱫ ᱱᱚᱸᱰᱮ ᱦᱮᱡ ᱥᱮᱴᱮᱨ ᱠᱟᱱᱟ᱾ ᱫᱮᱞᱟ ᱩᱱᱤ ᱥᱚᱸᱜᱮ ᱦᱚᱸᱵᱚᱱ ᱜᱟᱯᱟᱞᱢᱟᱨᱟᱣ ᱞᱟᱹᱜᱤᱫ, ᱩᱱᱤᱭᱟᱜ ᱪᱮᱫ ᱪᱚ ᱠᱚ ᱢᱮᱱ ᱧᱚᱜ ᱠᱟᱛᱮ᱾ ᱡᱚᱛᱚ ᱠᱷᱚᱡ ᱞᱟᱦᱟ ᱨᱮ ᱥᱟᱱᱛᱷᱟᱞᱤ ᱱᱤᱭᱩᱡᱽ ᱯᱟᱦᱴᱟ ᱠᱷᱚᱡ ᱟᱢ ᱥᱟᱹᱜᱩᱱ ᱡᱚᱦᱟᱨ᱾ ᱡᱚᱦᱟᱨ᱾ ᱟᱨ ᱛᱤᱦᱤᱧ ᱱᱚᱣᱟ ᱥᱛᱷᱤᱛᱤ ᱧᱮᱞᱚᱜ ᱠᱟᱱ, ᱱᱚᱣᱟ ᱪᱮᱫ ᱞᱮᱠᱟ ᱥᱛᱷᱤᱛᱤ ᱧᱮᱞᱚᱜ ᱠᱟᱱᱟ? ᱟᱹᱰᱤ ᱵᱷᱚᱭᱟᱱᱚᱠ ᱥᱛᱷᱤᱛᱤ ᱠᱟᱱᱟ ᱱᱩᱠᱩ ᱞᱟᱹᱜᱤᱫ ᱫᱚ᱾ ᱱᱩᱠᱩ ᱵᱚᱱ ᱧᱮᱞᱮᱫ ᱠᱟᱱ, ᱱᱩᱠᱩ ᱠᱚᱫᱚ ᱱᱚᱣᱟ 20ᱴᱤ ᱜᱟᱱ ᱚᱲᱟᱜ ᱢᱮᱱᱟᱜᱼᱟ ᱯᱟᱥᱮ᱾ ᱮᱠᱮᱱ ᱱᱩᱠᱩ ᱫᱚ ᱠᱟᱱᱟ ᱠᱚ ᱟᱹᱫᱤᱵᱟᱹᱥᱤ ᱚᱱᱛᱚᱨᱜᱚᱛ, ᱚᱠᱚᱭ ᱯᱟᱦᱟᱲᱤᱭᱟ ᱥᱚᱢᱩᱫᱟᱭ ᱠᱟᱱᱟ, ᱩᱱᱠᱩ ᱜᱮ ᱡᱟᱹᱥᱛᱤ ᱢᱮᱱᱟᱜ ᱠᱚᱣᱟ᱾ ᱥᱟᱶᱛᱮ ᱢᱤᱫ ᱵᱟᱨᱭᱟ ᱥᱟᱱᱛᱟᱞ ᱡᱟᱹᱛ ᱦᱚᱸ ᱢᱮᱱᱟᱜ ᱠᱚᱣᱟ᱾ ᱞᱮᱠᱤᱱ ᱱᱩᱠᱩᱣᱟᱜ ᱚᱠᱟ ᱥᱤᱪᱩᱭᱮᱥᱚᱱ ᱮᱢ ᱧᱮᱞ ᱠᱷᱟᱡ, ᱟᱹᱰᱤ ᱦᱤ ᱵᱟᱹᱲᱤᱡᱼᱟ, ᱟᱹᱰᱤ ᱡᱟᱹᱥᱛᱤ ᱜᱮ ᱵᱟᱹᱲᱤᱡᱼᱟ᱾ ᱪᱮᱫᱟᱜ ᱡᱮ ᱱᱩᱠᱩ ᱱᱚᱰᱮ ᱚᱠᱟ ᱢᱮᱱᱟᱜ ᱠᱚᱣᱟ, ᱱᱤᱛ ᱦᱚᱸ ᱢᱮᱱ ᱠᱷᱟᱡ ᱟᱡᱟᱫᱤ ᱞᱟᱦᱟ ᱨᱮᱱᱟᱜ ᱥᱛᱷᱤᱛᱤ ᱨᱮᱜᱮ ᱢᱮᱱᱟᱜ ᱠᱚᱣᱟ᱾ ᱜᱚᱴᱟ ᱫᱩᱱᱤᱭᱟᱹ ᱟᱹᱰᱤ ᱞᱟᱦᱟᱭᱮᱱᱟ, ᱞᱮᱠᱤᱱ ᱱᱩᱠᱩ ᱫᱚ ᱚᱸᱰᱮ ᱜᱮ᱾ ᱜᱤᱫᱽᱨᱟᱹ ᱯᱤᱫᱽᱨᱟᱹ ᱧᱮᱞ ᱠᱚ, ᱢᱤᱫᱴᱮᱡ ᱜᱤᱫᱽᱨᱟᱹ ᱯᱟᱲᱦᱟᱣ ᱞᱮᱠᱟ ᱵᱟᱢ ᱧᱟᱢ ᱠᱚᱣᱟ᱾ ᱪᱮᱫᱟᱜ ᱵᱟᱠᱚ ᱵᱟᱹᱱᱩᱜ ᱠᱚᱣᱟ? ᱱᱩᱠᱩ ᱥᱟᱶ ᱫᱚ ᱨᱳᱰ ᱵᱟᱹᱱᱩᱜᱼᱟ, ᱱᱩᱠᱩ ᱠᱷᱚᱡ ᱥᱠᱩᱞ ᱨᱮ ᱪᱟᱞᱟᱜ ᱞᱟᱹᱜᱤᱫ ᱨᱳᱰ ᱵᱟᱹᱱᱩᱜᱼᱟ, ᱱᱟ ᱫᱟᱜ ᱢᱮᱱᱟᱜᱼᱟ, ᱱᱟ ᱵᱤᱡᱽᱞᱤ ᱢᱮᱱᱟᱜᱼᱟ᱾ ᱡᱚ ᱵᱷᱤ ᱵᱤᱡᱽᱞᱤ ᱦᱩᱭᱩᱜ ᱠᱟᱱᱟ, ᱟᱠᱚ ᱛᱮᱠᱚ ᱦᱟᱱᱛᱮ ᱱᱟᱛᱮ ᱠᱚ ᱠᱩᱢᱠᱟᱹ ᱛᱮ ᱡᱟᱦᱟᱸ ᱞᱮᱠᱟ ᱠᱚ ᱡᱮᱨᱮᱫ ᱮᱫᱟ᱾ ᱞᱮᱠᱤᱱ ᱮᱠᱪᱩᱭᱮᱞᱤ ᱚᱠᱟ ᱥᱚᱨᱠᱟᱨ ᱥᱮᱫ ᱠᱷᱚᱱ ᱮᱢᱚᱜ ᱞᱮᱠ ᱠᱟᱱᱟ, ᱪᱮᱫ ᱦᱚᱸ ᱭᱳᱡᱚᱱᱟ ᱵᱟᱹᱱᱩᱜᱼᱟ᱾ ᱱᱟ ᱤᱱᱫᱨᱟ ᱟᱵᱟᱥ ᱮᱢ ᱧᱟᱢ ᱛᱟᱠᱚᱣᱟ, ᱱᱟ ᱛᱚ ᱥᱚᱪᱟᱞᱚᱭ ᱚᱠᱟ ᱭᱳᱡᱚᱱᱟ ᱢᱮᱱᱟᱜᱼᱟ, ᱱᱟ ᱛᱚ ᱚᱱᱟ ᱚᱠᱟ ᱢᱩᱠᱷᱭᱚᱢᱚᱱᱛᱨᱤ ᱯᱮᱭᱚᱡᱚᱞ ᱭᱳᱡᱚᱱᱟ ᱚᱱᱛᱚᱨᱜᱚᱛ ᱚᱠᱟ ᱠᱟᱱᱟ, ᱚᱱᱟ ᱦᱚᱸ ᱵᱟᱹᱱᱩᱜᱼᱟ᱾ ᱟᱨ ᱚᱱᱟ ᱦᱚᱥᱯᱤᱴᱟᱞ ᱢᱮᱱᱟᱜᱼᱟ, ᱚᱱᱟ ᱚᱝᱜᱚᱱᱵᱟᱲᱤ ᱠᱮᱱᱫᱨᱚ ᱢᱮᱱᱟᱜᱼᱟ, ᱢᱚᱛᱞᱚᱵ ᱡᱚᱛᱚᱣᱟᱜ ᱚᱠᱟ ᱥᱚᱨᱠᱟᱨᱤ ᱞᱟᱵᱷ ᱚᱠᱟ ᱢᱮᱱᱟᱜᱼᱟ, ᱡᱚᱛᱚ ᱞᱟᱵᱷ ᱠᱷᱚᱱ ᱠᱚ ᱵᱚᱧᱪᱤᱛ ᱜᱮᱭᱟ ᱱᱩᱠᱩ ᱫᱚ᱾ ᱟᱨ ᱠᱳᱭ ᱱᱚᱰᱮ ᱡᱟᱦᱟᱸᱭ ᱱᱮᱛᱟ ᱯᱷᱮᱛᱟ ᱪᱤᱞᱤ ᱠᱚᱦᱚᱸ ᱱᱩᱠᱩᱣᱟᱜ ᱤᱱᱴᱟᱨᱮᱥᱴ ᱱᱩᱠᱩ ᱯᱨᱚᱛᱤ ᱛᱮ ᱵᱟᱹᱱᱩᱜ ᱛᱟᱠᱚᱣᱟ᱾ ᱦᱮᱸ, ᱤᱱᱟᱹ ᱫᱚᱠᱚ ᱧᱟᱢᱮᱫ, ᱮᱢᱟ ᱠᱚ ᱠᱟᱱᱟ ᱠᱚ, ᱱᱩᱠᱩ ᱚᱱᱟ ᱤᱭᱟᱹ ᱚᱠᱟ ᱨᱟᱥᱚᱱ ᱠᱟᱱᱟ, ᱱᱩᱠᱩ ᱚᱱᱟ ᱡᱚᱛᱚ ᱠᱚ ᱧᱟᱢ ᱮᱫᱟ᱾ ᱚᱱᱟ ᱤᱭᱟᱹᱛᱮ ᱨᱟᱥᱚᱱ ᱫᱚᱠᱚ ᱮᱢᱟ ᱠᱚ ᱠᱟᱱᱟ, ᱡᱮᱢᱚᱱ ᱱᱩᱠᱩ ᱠᱚ ᱡᱚᱢ ᱡᱤᱣᱮᱫ ᱠᱚ ᱠᱟᱱᱟ, ᱟᱨ ᱜᱟᱯᱟ ᱫᱤᱱ ᱡᱮᱢᱚᱱ ᱠᱚ ᱵᱷᱳᱴ ᱦᱚᱪᱚ ᱫᱟᱲᱮᱭᱟᱠᱚ᱾ ᱵᱚᱞᱮ ᱚᱱᱟ ᱡᱚᱢ ᱪᱷᱟᱰᱟ ᱫᱚ ᱪᱮᱫ ᱦᱚᱸ ᱵᱟᱠᱚ ᱮᱢᱟ ᱠᱚᱣᱟ᱾ ᱦᱮᱸ, ᱛᱚ ᱵᱷᱳᱴ ᱫᱚ ᱡᱟᱹᱨᱩᱲ ᱜᱮᱭᱟ ᱛᱚ, ᱚᱱᱟ ᱛᱮᱠᱚ ᱡᱤᱣᱮᱫ ᱠᱚ ᱫᱚᱦᱚ ᱠᱟᱱᱟ ᱵᱷᱳᱴ᱾ ᱟᱨ ᱵᱟᱫ ᱵᱟᱹᱠᱤ ᱚᱠᱟ ᱱᱩᱠᱩ ᱮᱠ ᱢᱟᱱᱚᱛᱟ ᱦᱚᱛᱮ, ᱢᱟᱱᱚᱛᱟ ᱱᱟᱛᱤ ᱚᱠᱟ ᱵᱮᱱᱤᱯᱷᱤᱴ ᱧᱟᱢ ᱞᱮᱠᱷᱟᱱ ᱚᱱᱟ ᱦᱚᱸ ᱵᱟᱝᱠᱚ ᱧᱟᱢ ᱮᱫᱟ᱾ ᱡᱚᱵᱠᱤ ᱱᱚᱣᱟ ᱢᱟ ᱥᱤᱰᱩᱞ ᱮᱨᱤᱭᱟ ᱠᱟᱱᱟ, ᱵᱳᱣᱟᱲᱤ ᱯᱨᱚᱠᱷᱚᱸᱰ ᱛᱚ, ᱡᱚᱵᱠᱤ ᱱᱚᱰᱮ ᱢᱟ ᱡᱟᱫᱟ ᱱᱩᱠᱩ ᱞᱟᱹᱜᱤᱫ ᱢᱟ ᱭᱳᱡᱚᱱᱟ ᱢᱮᱱᱟᱜᱼᱟ᱾ ᱞᱮᱠᱤᱱ ᱱᱩᱠᱩ ᱱᱤᱛ ᱫᱷᱟᱹᱵᱤᱡ ᱛᱮ ECL ᱢᱟ ᱚᱠᱟ ᱡᱟᱢᱤᱱ ᱦᱟᱛᱟᱣ ᱠᱮᱫ ᱛᱟᱠᱚᱣᱟ, ECL ᱢᱟ ᱡᱚᱭ ᱴᱷᱚᱠᱟ ᱴᱷᱚᱠᱟ, ᱞᱮᱠᱤᱱ ᱥᱟᱶ ᱥᱟᱶᱛᱮ ᱡᱚᱱᱯᱨᱚᱛᱤᱱᱤᱫᱷᱤ ᱡᱚ ᱵᱷᱤ ᱱᱮᱛᱟ ᱞᱤᱰᱟᱨ ᱠᱟᱱᱟ ᱠᱚ, ᱩᱱᱠᱩ ᱠᱚ ᱱᱩᱠᱩᱣᱟᱜ ᱠᱷᱳᱡᱽ ᱛᱚᱞᱟᱥ ᱛᱤᱥ ᱦᱚᱸ ᱵᱟᱠᱚ ᱫᱚᱦᱚ ᱞᱮᱫ ᱠᱟᱫᱟ᱾ ᱥᱚᱨᱠᱟᱨᱤ ᱞᱟᱵᱷ ᱦᱚᱸ ᱵᱟᱠᱚ ᱧᱟᱢ ᱮᱫᱟ᱾ ᱵᱤᱞᱠᱩᱞ ᱵᱟᱹᱱᱩᱜᱼᱟ᱾ ᱡᱟᱦᱟᱱᱟᱜ ᱜᱮ ᱱᱩᱠᱩ ᱢᱤᱫᱴᱮᱡ ᱠᱚ ᱱᱚᱰᱮ ᱛᱟᱦᱮᱸ ᱠᱟᱱᱟ, ᱩᱱᱤ ᱠᱩᱲᱤ ᱜᱤᱫᱽᱨᱟᱹ ᱢᱤᱫᱴᱮᱡ ᱜᱮ ᱢᱮᱱᱟᱭᱟ, ᱚᱠᱚᱭ ᱫᱚ 10वीं, 10th ᱨᱮ ᱢᱮᱱᱟᱭᱟ᱾ 10th ᱠᱟᱱᱟᱢ ᱛᱚ? 10th ᱵᱟᱝ? 10th ᱢᱮᱱᱟᱭᱟ, ᱱᱩᱭ 10th ᱠᱟᱫᱟᱭ ᱱᱤᱛᱚᱜ, ᱱᱩᱭᱟᱜ ᱯᱟᱥᱮ ᱦᱤᱡᱩᱜ ᱠᱟᱱ ᱢᱮᱴᱨᱤᱠ ᱮ ᱯᱟᱥ, ᱟᱨ ᱵᱟᱫ ᱵᱟᱹᱠᱤ ᱫᱚ ᱚᱠᱚᱭ ᱵᱟᱹᱱᱩᱜ ᱠᱚᱣᱟ ᱚᱱᱠᱟᱱ᱾ ᱟᱨ ᱪᱤᱠᱟᱛᱮ ᱯᱟᱲᱦᱟᱣ ᱞᱮᱠᱟ ᱞᱟᱦᱟ ᱛᱮᱠᱚ ᱪᱟᱞᱟᱜ ᱠᱟᱱ ᱛᱟᱦᱮᱸᱫ ᱜᱤᱫᱽᱨᱟᱹ ᱠᱚ, ᱤᱱᱴᱟᱨᱮᱥᱴᱚᱜ ᱠᱟᱱ ᱛᱟᱦᱮᱸᱫ, ᱞᱮᱠᱤᱱ ᱨᱳᱰ ᱵᱟᱹᱱᱩᱜᱼᱟ, ᱚᱠᱟ ᱨᱮᱠᱚ ᱪᱟᱞᱟᱜᱼᱟ? ᱥᱠᱩᱞ ᱵᱟᱹᱱᱩᱜᱼᱟ᱾ ᱱᱩᱠᱩ ᱞᱟᱹᱜᱤᱫ ᱡᱟᱦᱟᱸ ᱥᱠᱩᱞ ᱵᱟᱹᱱᱩᱜᱼᱟ, ᱥᱠᱩᱞ ᱱᱚᱸᱰᱮ ᱠᱷᱚᱱ 2.5-3 ᱠᱤᱞᱳᱢᱤᱴᱟᱨ ᱫᱩᱨ ᱨᱮ ᱢᱤᱫᱴᱮᱡ ᱥᱠᱩᱞ ᱢᱮᱱᱟᱜᱼᱟ, ᱦᱟᱸᱰᱮ ᱭᱟ ᱛᱚ ᱥᱤᱢᱲᱟᱹ, ᱭᱟ ᱛᱚ ᱠᱚ ᱪᱟᱞᱟᱜ ᱠᱟᱱᱟ ᱦᱟᱱᱮ ᱯᱟᱦᱟᱲᱯᱩᱨ, ᱚᱱᱟ ᱦᱚᱸ ᱱᱚᱸᱰᱮ ᱠᱷᱚᱱ 3 ᱠᱤᱞᱳᱢᱤᱴᱟᱨ ᱢᱮᱱᱟᱜᱼᱟ᱾ ᱛᱚ ᱚᱱᱟ ᱞᱟᱹᱜᱤᱫ ᱧᱮᱞ ᱠᱷᱟᱱ ᱱᱩᱠᱩ ᱫᱚ ᱱᱤᱛ ᱦᱚᱸ ᱱᱩᱠᱩ ᱫᱚ ᱢᱤᱫ ᱞᱮᱠᱟᱛᱮ ᱱᱩᱠᱩ ᱫᱚ ᱱᱩᱠᱩ ᱵᱟᱹᱲᱤ ᱡᱚᱵᱚᱨᱡᱚᱥᱛ ᱠᱚ ᱥᱳᱥᱚᱱᱮᱫ ᱠᱚᱣᱟ᱾ ᱟᱨ ᱱᱚᱣᱟ ᱟᱨᱚ ᱢᱤᱫᱴᱮᱡ ᱠᱟᱛᱷᱟ ᱱᱚᱣᱟ ᱢᱟᱫᱽᱫᱷᱚᱢ ᱛᱮᱧ ᱞᱟᱹᱭ ᱯᱮ ᱠᱟᱱᱟ ᱡᱮ ᱱᱩᱠᱩᱣᱟᱜ ᱥᱤᱨᱯ ᱢᱟᱱᱥᱤᱠ ᱛᱚᱨ ᱛᱮ ᱥᱳᱥᱚᱱ ᱫᱚ ᱵᱟᱝ, ᱮᱠᱮᱱ ᱟᱨᱛᱷᱤᱠ ᱛᱚᱨ ᱥᱳᱥᱚᱱ ᱫᱚ ᱵᱟᱝ, ᱱᱩᱠᱩᱣᱟᱜ ᱥᱟᱨᱤᱨᱤᱠ ᱛᱚᱨ ᱠᱚ ᱥᱳᱥᱚᱱᱮᱫ ᱠᱚᱣᱟ᱾ ᱱᱩᱠᱩᱣᱟᱜ ᱜᱟᱨᱤᱵᱤ ᱨᱮᱱᱟᱜ ᱜᱟᱞᱟᱛ ᱯᱷᱟᱭᱫᱟ ᱠᱚ ᱩᱴᱷᱟᱹᱣ ᱮᱫᱟ᱾ ᱱᱩᱠᱩ ᱛᱟᱞᱟᱨᱮ ᱠᱚ ᱦᱤᱡᱩᱜ ᱠᱟᱱᱟ, ᱟᱭᱢᱟ ᱞᱮᱠᱟᱱ ᱪᱷᱟᱹᱛᱤᱠ ᱠᱚᱠᱚ ᱦᱤᱡᱩᱜ ᱠᱟᱱᱟ ᱟᱨ ᱱᱩᱠᱩᱣᱟᱜ ᱜᱟᱞᱟᱛ ᱚᱱᱟ ᱨᱮᱱᱟᱜ, ᱱᱩᱠᱩᱣᱟᱜ ᱚᱠᱟ ᱨᱮᱸᱜᱮᱡ ᱨᱮᱱᱟᱜ ᱚᱠᱟ ᱱᱩᱠᱩᱣᱟᱜ ᱱᱟᱪᱟᱨᱤ ᱨᱮᱱᱟᱜ ᱜᱟᱞᱟᱛ ᱯᱷᱟᱭᱫᱟ ᱠᱚ ᱩᱴᱷᱟᱹᱣ ᱮᱫᱟ, ᱚᱱᱟ ᱦᱚᱸ ᱱᱤᱛᱚᱜ ᱩᱱᱠᱩ ᱥᱟᱶᱛᱮ ᱢᱮᱱᱟᱜᱼᱟ᱾ ᱞᱮᱠᱤᱱ ᱱᱩᱠᱩ ᱪᱮᱫ ᱠᱟᱱᱟ, ᱵᱟᱠᱚ ᱨᱚᱲᱮᱫ ᱠᱟᱱᱟ, ᱵᱟᱠᱚ ᱱᱚᱣᱟ ᱠᱚᱣᱟᱜ ᱵᱟᱠᱷᱨᱟ, ᱦᱚᱠ ᱟᱹᱭᱫᱟᱹᱨᱤ ᱵᱟᱠᱷᱨᱟ ᱛᱮ ᱵᱟᱠᱚ ᱨᱚᱲᱮᱫ ᱠᱟᱱᱟ᱾ ᱚᱠᱟ ᱨᱮᱠᱚ ᱨᱚᱲᱟ? ᱡᱟᱜᱮ ᱠᱚ ᱦᱤᱡᱩᱜ ᱠᱟᱱᱟ, ᱚᱠᱚᱭ ᱜᱮ ᱡᱟᱜᱮ ᱢᱤᱫ ᱵᱟᱨᱭᱟ ᱠᱚ ᱢᱮᱱ, ᱱᱩᱠᱩᱣᱟᱜ ᱢᱚᱫᱚᱫᱜᱟᱨ ᱢᱮᱱᱛᱮ, ᱩᱱᱠᱩ ᱠᱟᱹᱦᱤ ᱱᱟ ᱠᱟᱹᱦᱤ ᱱᱩᱠᱩᱣᱟᱜ ᱚᱱᱟ ᱛᱟᱠᱞᱤᱯ ᱨᱮᱱᱟᱜ ᱚᱠᱟ ᱚᱱᱟ ᱯᱷᱟᱭᱫᱟ ᱩᱴᱷᱟᱹᱣ ᱠᱟᱛᱮ ᱟᱠᱚᱣᱟᱜ ᱩᱞᱞᱩ ᱠᱚ ᱥᱤᱫᱷᱟᱹᱭ ᱮᱫᱟ᱾ ᱱᱩᱠᱩᱣᱟᱜ ᱜᱟᱨᱤᱵᱤ ᱨᱮᱱᱟᱜ ᱜᱟᱞᱟᱛ ᱯᱷᱟᱭᱫᱟ ᱠᱚ ᱩᱴᱷᱟᱹᱣ ᱮᱫᱟ᱾ ᱱᱩᱠᱩ ᱛᱟᱞᱟᱨᱮ ᱠᱚ ᱦᱤᱡᱩᱜ ᱠᱟᱱᱟ, ᱟᱭᱢᱟ ᱞᱮᱠᱟᱱ ᱪᱷᱟᱹᱛᱤᱠ ᱠᱚᱠᱚ ᱦᱤᱡᱩᱜ ᱠᱟᱱᱟ ᱟᱨ ᱱᱩᱠᱩᱣᱟᱜ ᱜᱟᱞᱟᱛ ᱚᱱᱟ ᱨᱮᱱᱟᱜ, ᱱᱩᱠᱩᱣᱟᱜ ᱚᱠᱟ ᱨᱮᱸᱜᱮᱡ ᱨᱮᱱᱟᱜ ᱚᱠᱟ ᱱᱩᱠᱩᱣᱟᱜ ᱱᱟᱪᱟᱨᱤ ᱨᱮᱱᱟᱜ ᱜᱟᱞᱟᱛ ᱯᱷᱟᱭᱫᱟ ᱠᱚ ᱩᱴᱷᱟᱹᱣ ᱮᱫᱟ, ᱚᱱᱟ ᱦᱚᱸ ᱱᱤᱛᱚᱜ ᱩᱱᱠᱩ ᱥᱟᱶᱛᱮ ᱢᱮᱱᱟᱜᱼᱟ᱾ ᱞᱮᱠᱤᱱ ᱱᱩᱠᱩ ᱪᱮᱫ ᱠᱟᱱᱟ, ᱵᱟᱠᱚ ᱨᱚᱲᱮᱫ ᱠᱟᱱᱟ, ᱵᱟᱠᱚ ᱱᱚᱣᱟ ᱠᱚᱣᱟᱜ ᱵᱟᱠᱷᱨᱟ, ᱦᱚᱠ ᱟᱹᱭᱫᱟᱹᱨᱤ ᱵᱟᱠᱷᱨᱟ ᱛᱮ ᱵᱟᱠᱚ ᱨᱚᱲᱮᱫ ᱠᱟᱱᱟ᱾ ᱚᱠᱟ ᱨᱮᱠᱚ ᱨᱚᱲᱟ? ᱡᱟᱜᱮ ᱠᱚ ᱦᱤᱡᱩᱜ ᱠᱟᱱᱟ, ᱚᱠᱚᱭ ᱜᱮ ᱡᱟᱜᱮ ᱢᱤᱫ ᱵᱟᱨᱭᱟ ᱠᱚ ᱢᱮᱱ, ᱱᱩᱠᱩᱣᱟᱜ ᱢᱚᱫᱚᱫᱜᱟᱨ ᱢᱮᱱᱛᱮ, ᱩᱱᱠᱩ ᱠᱟᱹᱦᱤ ᱱᱟ ᱠᱟᱹᱦᱤ ᱱᱩᱠᱩᱣᱟᱜ ᱚᱱᱟ ᱛᱟᱠᱞᱤᱯ ᱨᱮᱱᱟᱜ ᱚᱠᱟ ᱚᱱᱟ ᱯᱷᱟᱭᱫᱟ ᱩᱴᱷᱟᱹᱣ ᱠᱟᱛᱮ ᱟᱠᱚᱣᱟᱜ ᱩᱞᱞᱩ ᱠᱩᱥᱤ ᱤᱫᱤᱭᱮᱫᱟ᱾ ᱱᱚᱣᱟ ᱥᱤᱪᱩᱭᱮᱥᱚᱱ ᱢᱮᱱᱟᱜᱼᱟ ᱱᱩᱠᱩ ᱥᱟᱶᱛᱮ᱾ ᱛᱚ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱚᱠᱟ ᱯᱨᱚᱢᱳᱫ ᱦᱮᱢᱵᱨᱚᱢ ᱥᱟᱢᱟᱡᱤᱠ ᱠᱟᱨᱭᱚᱠᱚᱨᱛᱟ ᱠᱟᱱᱟ, ᱩᱱᱤ ᱟᱹᱰᱤ ᱢᱟᱨᱟᱝ ᱠᱟᱛᱷᱟᱭ ᱨᱚᱲ ᱠᱮᱫᱟ᱾ ᱠᱟᱛᱷᱟ ᱫᱚ ᱱᱚᱣᱟᱭ ᱨᱚᱲ ᱠᱮᱫᱟ, ᱱᱩᱠᱩ ᱢᱟᱱᱥᱤᱠ ᱨᱩᱯ ᱛᱮᱢᱟ ᱠᱚ ᱯᱨᱚᱛᱟᱲᱤᱛᱚᱜ ᱠᱟᱱ ᱜᱮᱭᱟ, ᱢᱮᱱᱠᱷᱟᱱ ᱥᱟᱨᱤᱨᱤᱠ ᱨᱩᱯ ᱛᱮᱦᱚᱸ ᱱᱚᱰᱮ ᱠᱚ ᱯᱨᱚᱛᱟᱲᱤᱛᱚᱜ ᱠᱟᱱᱟ᱾ ᱱᱚᱣᱟ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱟᱹᱫᱤᱢ ᱡᱚᱱᱡᱟᱛᱤ ᱥᱚᱢᱩᱫᱟᱭ ᱥᱮ ᱱᱚᱰᱮ ᱟᱹᱫᱤᱵᱟᱹᱥᱤ ᱦᱚᱲ ᱦᱚᱛᱮ ᱛᱮ ᱱᱚᱝᱠᱟ ᱱᱚᱣᱟ ᱚᱛᱛᱟᱪᱟᱨ ᱥᱳᱥᱚᱱ ᱦᱩᱭᱩᱜ ᱠᱟᱱ, ᱱᱚᱣᱟ ᱫᱚ ᱟᱹᱰᱤ ᱫᱩᱠ ᱵᱷᱟᱹᱨᱤ ᱠᱟᱛᱷᱟ ᱠᱟᱱᱟ᱾ ᱫᱮᱞᱟ ᱥᱟᱶ ᱥᱚᱸᱜᱮ ᱛᱮ ᱤᱧ ᱥᱚᱸᱜᱮ ᱟᱨᱦᱚᱸ ᱡᱚᱲᱟᱣ ᱛᱟᱦᱮᱱ ᱛᱟᱵᱚᱱ ᱯᱮ ᱟᱨ ᱧᱮᱧᱮᱞ ᱛᱮᱜᱮ ᱛᱟᱦᱮᱱ ᱯᱮ ᱥᱟᱱᱛᱟᱞᱤ ᱱᱤᱭᱩᱡᱽ᱾ ᱯᱟᱨᱚᱢᱮᱱ 3 ᱱᱚᱵᱷᱮᱢᱵᱚᱨ 2021 ᱵᱩᱫᱷᱵᱟᱨ ᱦᱤᱞᱳᱜ ᱡᱷᱟᱲᱠᱷᱚᱸᱰ ᱯᱚᱱᱚᱛ ᱨᱮᱱᱟᱜ ᱵᱚᱦᱲᱟᱜᱚᱲᱟ ᱵᱤᱫᱷᱟᱱ ᱥᱚᱵᱷᱟ ᱨᱮᱱ ᱵᱤᱫᱷᱟᱭᱚᱠ ᱢᱟᱱᱚᱛᱟᱱ ᱥᱚᱢᱤᱨ ᱠᱩᱢᱟᱨ ᱢᱟᱦᱟᱱᱛᱤ ᱫᱚ ᱡᱷᱟᱲᱠᱷᱚᱸᱰ ᱨᱮᱱ ᱠᱚᱞᱭᱟᱱ ᱢᱚᱱᱛᱨᱤ ᱢᱟᱱᱚᱛᱟᱱ ᱪᱟᱢᱯᱟᱭ ᱥᱚᱨᱮᱱ ᱜᱚᱢᱠᱮ ᱥᱟᱞᱟᱜ ᱮ ᱧᱟᱯᱟᱢ ᱞᱮᱱᱟᱭ ᱪᱟᱢᱯᱟᱭ ᱥᱚᱨᱮᱱᱟᱜ ᱰᱮᱨᱟᱵᱟᱥᱤ ᱚᱲᱟᱜ ᱨᱮ᱾ ᱢᱮᱱᱫᱚ ᱡᱷᱟᱲᱠᱷᱚᱸᱰ ᱨᱮᱱᱟᱜ ᱯᱩᱨᱵᱚ ᱥᱤᱝᱵᱷᱩᱢ ᱦᱚᱱᱚᱛ ᱨᱮ ᱢᱮᱱᱟᱜ ᱵᱚᱦᱲᱟᱜᱚᱲᱟ ᱵᱤᱫᱷᱟᱱ ᱥᱚᱵᱷᱟ ᱨᱮ ᱪᱟᱠᱩᱞᱤᱭᱟᱹ ᱵᱟᱡᱟᱨ ᱪᱮᱛᱟᱱ KNG ᱦᱟᱭ ᱥᱠᱩᱞ ᱟᱨ ᱵᱚᱦᱲᱟᱜᱚᱲᱟ ᱵᱟᱡᱟᱨ ᱪᱮᱛᱟᱱ ᱵᱚᱦᱲᱟᱜᱚᱲᱟ ᱦᱟᱭ ᱥᱠᱩᱞ ᱵᱟᱠᱷᱨᱟ ᱱᱚᱣᱟ ᱵᱟᱱᱟᱨ ᱵᱤᱨᱫᱟᱹᱜᱟᱲ ᱨᱮ ᱚᱞᱚᱜ ᱯᱟᱲᱦᱟᱣ ᱦᱩᱭᱩᱜ ᱠᱟᱱ ᱨᱮᱦᱚᱸ ᱫᱤᱥᱚᱢ ᱯᱷᱩᱨᱜᱟᱹᱞ ᱛᱟᱭᱚᱢ ᱱᱤᱛ ᱦᱟᱹᱵᱤᱡ ᱯᱟᱹᱴᱷᱩᱣᱟᱹ ᱜᱤᱫᱽᱨᱟᱹ ᱠᱚ ᱛᱟᱦᱮᱸ ᱨᱮᱱᱟᱜ ᱪᱮᱫ ᱦᱳᱥᱴᱮᱞ ᱵᱮᱵᱚᱥᱛᱷᱟ ᱜᱮ ᱵᱟᱹᱱᱩᱜ ᱟᱠᱟᱫᱟ᱾ ᱚᱱᱟᱛᱮ MLA ᱥᱟᱦᱮᱵᱽ ᱥᱚᱢᱤᱨ ᱢᱟᱦᱟᱱᱛᱤ ᱫᱚ ᱠᱚᱞᱭᱟᱱ ᱢᱚᱱᱛᱨᱤ ᱪᱟᱢᱯᱟᱭ ᱥᱚᱨᱮᱱ ᱜᱮ ᱵᱟᱱᱟᱨ ᱵᱤᱨᱫᱟᱹᱜᱟᱲ ᱨᱮ ᱦᱳᱥᱴᱮᱞ ᱵᱮᱱᱟᱣ ᱨᱮᱱᱟᱜ ᱟᱨᱡᱤ ᱥᱟᱠᱟᱢᱮ ᱪᱟᱞ ᱟᱫᱮᱭᱟ᱾ ᱚᱱᱟ ᱛᱟᱭᱚᱢ ᱜᱟᱞᱚᱪ ᱜᱟᱞᱢᱟᱨᱟᱣ ᱛᱟᱞᱟᱛᱮ ᱥᱚᱢᱤᱨ ᱜᱚᱢᱠᱮ ᱪᱟᱢᱯᱟᱭ ᱥᱚᱨᱮᱱᱮ ᱢᱮᱛᱟᱫᱮᱭᱟ, ᱱᱚᱣᱟ ᱦᱳᱥᱴᱮᱞ ᱵᱮᱱᱟᱣ ᱠᱟᱹᱢᱤ ᱦᱚᱨᱟ ᱫᱚ ᱡᱟᱛᱮ ᱟᱹᱰᱤ ᱞᱚᱜᱚᱱ ᱦᱩᱭᱩᱜ ᱢᱟ᱾ ᱱᱚᱣᱟ ᱦᱚᱸᱭ ᱱᱮᱦᱚᱨ ᱟᱫᱮᱭᱟ, ᱞᱚᱜᱚᱱ ᱛᱮ ᱞᱚᱜᱚᱱ ᱵᱮᱱᱟᱣ ᱞᱮᱱᱠᱷᱟᱱ ᱟᱹᱰᱤ ᱩᱛᱟᱹᱨ ᱯᱟᱲᱦᱟᱣ ᱜᱤᱫᱽᱨᱟᱹ ᱠᱚ ᱩᱯᱠᱟᱹᱨ ᱦᱩᱭᱩᱜ ᱛᱟᱠᱚᱣᱟ᱾ ᱡᱷᱟᱲᱠᱷᱚᱸᱰ ᱨᱮᱱᱟᱜ ᱪᱟᱠᱩᱞᱤᱭᱟᱹ ᱠᱷᱚᱱ ᱥᱟᱹᱜᱩᱱ ᱠᱷᱚᱵᱚᱨᱤᱭᱟᱹ ᱩᱯᱮᱱᱫᱨᱚᱱᱟᱛᱷ ᱦᱮᱢᱵᱨᱚᱢ᱾ ᱵᱟᱹᱵᱩ, ᱟᱢᱟᱜ ᱧᱩᱛᱩᱢ ᱪᱮᱫ? ᱢᱟᱱᱤᱠ ᱦᱮᱢᱵᱨᱚᱢ᱾ ᱟᱛᱳ ᱫᱚ? ᱟᱛᱳ ᱫᱚ ᱪᱟᱠᱩᱞᱤᱭᱟᱹ ᱵᱞᱚᱠ᱾ ᱟᱪᱪᱷᱟ, ᱟᱪᱪᱷᱟ᱾ ᱟᱪᱪᱷᱟ, ᱱᱚᱣᱟ ᱵᱤᱫᱷᱟᱭᱚᱠ ᱡᱮ ᱪᱟᱞᱟᱣᱮᱱ 3 ᱛᱟᱹᱨᱤᱠᱷ ᱨᱟᱸᱪᱤ ᱪᱟᱞᱟᱣ ᱞᱮᱱ ᱛᱟᱦᱮᱸᱜ ᱟᱨ ᱟᱵᱚ ᱠᱚᱞᱭᱟᱱ ᱢᱚᱱᱛᱨᱤ ᱪᱟᱢᱯᱟᱭ ᱥᱚᱨᱮᱱ ᱴᱷᱮᱱ ᱢᱤᱫᱴᱤᱡ ᱥᱢᱟᱨᱚᱠ ᱞᱤᱯᱤ ᱮᱢ ᱠᱮᱫᱟᱭ, ᱚᱱᱟ ᱵᱟᱠᱷᱨᱟ ᱨᱮ ᱦᱩᱭᱩᱜ ᱠᱟᱱᱟ ᱪᱟᱠᱩᱞᱤᱭᱟᱹ KNG ᱦᱟᱭ ᱥᱠᱩᱞ ᱟᱨ ᱵᱚᱦᱲᱟᱜᱩᱲᱟ ᱦᱟᱭ ᱥᱠᱩᱞ ᱛᱟᱞᱟᱨᱮ ᱡᱟᱦᱟᱸ ᱟᱹᱫᱤᱵᱟᱹᱥᱤ ᱦᱳᱥᱴᱮᱞ ᱵᱮᱱᱟᱜ ᱠᱟᱱᱟ, ᱱᱚᱣᱟ ᱵᱟᱠᱷᱨᱟ ᱛᱮ ᱛᱤᱱᱟᱹᱜ ᱴᱟ ᱵᱷᱟᱹᱞᱟᱹᱭ ᱠᱟᱹᱢᱤ ᱠᱮᱫ ᱛᱟᱵᱚᱱᱟᱭ ᱟᱵᱚ ᱥᱟᱱᱛᱟᱲ ᱵᱟᱠᱷᱨᱟ ᱛᱮ? ᱟᱵᱚ ᱥᱟᱱᱛᱟᱲ ᱵᱟᱠᱷᱨᱟ ᱛᱮᱫᱚ ᱟᱹᱰᱤ ᱜᱮ ᱵᱷᱟᱹᱞᱟᱹᱭ ᱠᱟᱹᱢᱤ ᱠᱟᱜᱼᱟᱭ᱾ ᱪᱮᱫᱟᱜ ᱥᱮ ᱟᱵᱚᱨᱮᱱ ᱢᱟᱱᱮ ᱡᱟᱭᱦᱳᱠ ᱠᱚ ᱞᱟᱹᱭᱟ, ᱢᱟᱱᱮ ᱟᱯᱱᱟᱨ ᱠᱚᱢᱟ ᱛᱚ ᱢᱟᱱᱮ ᱮᱢᱱᱤ ᱛᱮᱜᱮ ᱵᱚᱱ ᱵᱮᱠᱟᱨ ᱪᱟᱵᱟ ᱟᱠᱟᱱ ᱜᱮᱭᱟ ᱥᱮ, ᱠᱤᱱᱛᱩ ᱟᱵᱚ ᱵᱤᱫᱟᱹᱞ ᱨᱮᱱ ᱜᱤᱫᱽᱨᱟᱹ ᱠᱚ ᱡᱮᱢᱚᱱ ᱠᱚ ᱟᱨᱚ ᱠᱚ ᱵᱷᱟᱜᱮ ᱠᱚ ᱛᱟᱦᱮᱱ ᱢᱟ᱾ ᱪᱮᱫᱟᱜ ᱥᱮ ᱵᱷᱟᱜᱮ ᱞᱮᱱᱠᱷᱟᱱ ᱜᱮ ᱟᱹᱰᱤ ᱵᱷᱟᱜᱮᱭᱟ᱾ ᱟᱹᱰᱤ ᱵᱷᱟᱜᱮ ᱠᱚᱨᱟᱣ ᱟᱠᱟᱫᱟᱭ, ᱱᱚᱣᱟ ᱫᱚ ᱤᱧᱟᱹᱜ ᱦᱚᱸ ᱥᱟᱭ ᱠᱟᱱ ᱛᱤᱧᱟᱹ, ᱟᱨ ᱱᱚᱝᱠᱟ ᱜᱮ ᱡᱮᱢᱚᱱᱮ ᱠᱚᱨᱟᱣ ᱤᱫᱤ ᱢᱟ᱾ ᱫᱟᱨᱟᱭ ᱠᱟᱱᱟ 2025 ᱥᱟᱞ ᱥᱮᱴᱮᱨ ᱠᱟᱱᱟ ᱚᱞᱪᱤᱠᱤ ᱥᱤᱨᱡᱚᱱ ᱨᱮᱱᱟᱜ 100 ᱥᱮᱨᱢᱟ᱾ ᱚᱱᱟ 100 ᱥᱮᱨᱢᱟ ᱫᱤᱥᱟᱹ ᱠᱟᱛᱮᱫ ᱥᱟᱱᱟᱢ ᱠᱚ ᱢᱩᱫᱽᱨᱮ ᱚᱞᱪᱤᱠᱤ ᱪᱷᱟᱨᱟᱣ ᱞᱟᱹᱜᱤᱫ, ᱯᱟᱥᱱᱟᱣ ᱞᱟᱹᱜᱤᱫ, ᱥᱟᱱᱛᱟᱲᱤ ᱯᱟᱹᱨᱥᱤ ᱚᱞᱪᱤᱠᱤ ᱫᱩᱞᱟᱹᱲᱤᱭᱟᱹ ᱠᱚ ᱱᱟᱱᱟ ᱦᱩᱱᱟᱹᱨ ᱠᱟᱹᱢᱤ ᱦᱚᱨᱟ ᱠᱚ ᱥᱟᱵ ᱫᱟ᱾ ᱥᱟᱱᱟᱢ ᱠᱚ ᱛᱟᱞᱟᱨᱮ ᱚᱞᱪᱤᱠᱤ ᱯᱟᱥᱱᱟᱣ ᱠᱟᱜ ᱞᱟᱹᱜᱤᱫ, ᱥᱟᱱᱟᱢ ᱠᱚ ᱚᱞᱪᱤᱠᱤ ᱥᱮᱬᱟᱣ ᱠᱚ ᱞᱟᱹᱜᱤᱫ᱾ ᱚᱱᱠᱟᱜᱮ ᱧᱮᱞᱱᱟ ᱦᱟᱞᱮ ᱦᱟᱞᱮ ᱜᱮ ᱩᱲᱤᱥᱥᱟ ᱨᱮᱱᱟᱜ ᱢᱚᱭᱩᱨᱵᱷᱚᱸᱡᱽ ᱦᱚᱱᱚᱛ ᱵᱟᱨᱤᱯᱟᱫᱟ ᱵᱚᱱᱚᱛ ᱵᱮᱛᱱᱚᱛᱤ ᱠᱷᱟᱫᱤᱥᱟᱞ ᱟᱛᱳ ᱨᱮ ᱢᱤᱫ ᱚᱞᱪᱤᱠᱤ ᱟᱥᱲᱟ ᱵᱮᱨᱮᱫ ᱠᱮᱫᱟ ᱠᱚ᱾ ᱚᱸᱰᱮ ᱫᱚ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱥᱩᱨᱡᱚ ᱦᱮᱢᱵᱨᱚᱢ, ᱟᱥᱮᱠᱟ ᱨᱟᱭᱨᱚᱝᱯᱩᱨ ᱥᱳᱥᱟᱞ ᱵᱳᱨᱰ ᱪᱮᱭᱟᱨᱢᱮᱱ, ᱥᱩᱱᱫᱚᱨ ᱢᱳᱦᱚᱱ ᱦᱮᱢᱵᱨᱚᱢ, ᱥᱳᱥᱤᱭᱳ ᱵᱳᱨᱰ ᱥᱮᱠᱨᱮᱴᱟᱨᱤ᱾ ᱚᱸᱰᱮ ᱥᱮᱴᱮᱨ ᱠᱟᱛᱮ ᱚᱸᱰᱮᱱᱟᱜ ᱠᱟᱹᱢᱤᱦᱚᱨᱟ ᱠᱤᱱ ᱥᱟᱹᱠᱷᱤ ᱥᱚᱵᱷᱟ ᱠᱮᱫᱟ᱾ ᱚᱱᱟ ᱟᱛᱳ ᱨᱮᱱ ᱥᱟᱱᱟᱢ ᱜᱩᱱᱤ ᱜᱩᱨᱤᱵ ᱠᱚ ᱥᱮᱴᱮᱨ ᱠᱚ ᱛᱟᱦᱮᱸ ᱠᱟᱱᱟ, ᱥᱮᱴᱮᱨ ᱠᱚ ᱛᱟᱦᱮᱸ ᱠᱟᱱᱟ ᱟᱛᱳ ᱨᱮᱱ ᱢᱚᱬᱮ ᱦᱚᱲ ᱥᱮ ᱢᱚᱬᱮ ᱢᱟᱯᱟᱡᱤ ᱠᱚ᱾ ᱚᱱᱟ ᱟᱠᱷᱲᱟ ᱨᱮᱱᱟᱜ ᱧᱩᱛᱩᱢ ᱫᱚᱠᱚ ᱫᱚᱦᱚ ᱟᱠᱟᱫᱟ ᱵᱤᱫᱩ ᱪᱟᱸᱫᱟᱱ ᱚᱞ ᱤᱛᱩᱱ ᱟᱥᱲᱟ᱾ ᱩᱲᱤᱥᱥᱟ ᱨᱮᱱᱟᱜ ᱢᱚᱭᱩᱨᱵᱷᱚᱸᱡᱽ ᱵᱟᱨᱤᱯᱟᱫᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱚᱱᱟ ᱛᱟᱭᱱᱚᱢ ᱟᱵᱚ ᱨᱟᱡᱽᱡᱚ ᱥᱚᱵᱷᱟ, ᱞᱳᱠᱚ ᱥᱚᱵᱷᱟ, ᱵᱤᱫᱷᱟᱱ ᱥᱚᱵᱷᱟ ᱠᱷᱚᱱ ᱮᱦᱚᱵ ᱠᱟᱛᱮ ᱞᱟᱛᱟᱨ ᱟᱵᱚ ᱥᱠᱩᱞ ᱫᱷᱟᱹᱨᱤᱡ ᱢᱟᱪᱮᱫ ᱠᱚᱠᱚ ᱵᱟᱦᱟᱞ ᱟᱠᱟᱱ ᱛᱟᱵᱚᱱᱟ᱾ ᱟᱨ ᱚᱱᱟ ᱥᱟᱶ ᱥᱟᱶᱛᱮ ᱱᱚᱰᱮ ᱛᱟᱵᱚᱱ ᱱᱟᱦᱟᱜ ᱡᱟᱦᱟᱸ ᱯᱮᱥᱟ ᱱᱟᱦᱟᱜ ᱵᱚᱱ ᱜᱟᱞᱢᱟᱨᱟᱣ ᱠᱟᱱᱟ, ᱯᱮᱥᱟ ᱱᱟᱦᱟᱜ ᱟᱵᱚ ᱫᱚ ᱟᱵᱚ ᱛᱮᱜᱮ ᱵᱚᱱ ᱡᱟᱹᱨᱤ ᱡᱟᱹᱯᱟᱹᱨᱤ ᱫᱟᱲᱮᱭᱟᱜᱼᱟ᱾ ᱟᱵᱚ ᱴᱷᱮᱱ ᱫᱚ ᱫᱤᱠᱩ ᱯᱩᱥᱤ, ᱠᱳᱨᱴ ᱠᱩᱪᱨᱤ, ᱛᱷᱟᱱᱟ ᱵᱟᱱᱟ ᱟᱵᱚ ᱴᱷᱮᱱ ᱫᱚ ᱵᱟᱹᱪᱩᱜ ᱟᱹᱱᱤᱡ᱾ ᱠᱟᱛᱷᱟ ᱫᱚ ᱱᱚᱣᱟ ᱠᱟᱱᱟ, ᱟᱵᱚ ᱫᱚ ᱦᱟᱹᱛᱤ ᱠᱟᱱᱟ ᱵᱚ᱾ ᱟᱵᱚ ᱪᱮᱛᱟᱱ ᱨᱮ ᱢᱟᱹᱦᱩᱛ ᱫᱮᱡ ᱟᱠᱟᱱᱟ ᱢᱤᱫᱴᱤᱡ ᱦᱩᱰᱤᱧ ᱦᱩᱰᱤᱧ ᱦᱟᱹᱛᱤ᱾ ᱛᱤᱱᱟᱹᱜ ᱛᱟᱭ ᱫᱟᱲᱮ ᱢᱮᱱᱟᱜᱼᱟ, ᱵᱟᱝ ᱵᱚ ᱴᱷᱤᱠᱟᱹ ᱫᱟᱲᱮᱭᱟᱜ ᱠᱟᱱᱟ᱾ ᱵᱤᱞᱚᱠ ᱫᱚᱞᱚᱠ ᱵᱚᱱ ᱟᱥᱮᱱᱮ ᱠᱟᱱᱟ, ᱡᱟᱦᱟᱸ ᱥᱮᱫ ᱮ ᱦᱩᱲᱩᱝ ᱮᱱ ᱢᱮ, ᱪᱚᱞᱚ ᱪᱟᱞᱟᱣ᱾ ᱢᱟᱱᱮ ᱟᱵᱚ ᱴᱷᱮᱱ ᱱᱩᱱᱟᱹᱜ ᱫᱟᱲᱮ ᱢᱮᱱᱟᱜᱼᱟ, ᱟᱵᱚ ᱴᱷᱮᱱ ᱡᱮ ᱱᱩᱱᱟᱹᱜ ᱫᱟᱲᱮ ᱠᱚ ᱮᱢ ᱟᱠᱟᱫ ᱵᱚᱱᱟ, ᱟᱵᱚ ᱱᱟᱦᱟᱜ ᱯᱚᱧᱪᱚᱢ ᱚᱱᱩᱥᱩᱪᱤᱛ ᱡᱟᱭᱜᱟ ᱨᱮ ᱟᱵᱚ ᱫᱚ ᱟᱵᱚ ᱛᱮᱜᱮ ᱵᱚ ᱡᱟᱹᱨᱤ ᱡᱟᱹᱯᱟᱹᱨᱤ ᱫᱟᱲᱮᱭᱟᱜᱼᱟ᱾ ᱟᱵᱚᱣᱟᱜ ᱯᱟᱨᱟᱵᱽ ᱯᱩᱱᱟᱹᱭ ᱟᱵᱚ ᱜᱮᱵᱚᱱ ᱵᱟᱲᱟᱭᱟ, ᱟᱵᱚᱣᱟᱜ ᱵᱟᱯᱞᱟ ᱵᱤᱦᱟᱹ ᱪᱷᱩᱛ ᱪᱷᱟᱹᱴᱭᱟᱹᱨ ᱠᱷᱚᱱ ᱮᱦᱚᱵ ᱠᱟᱛᱮ ᱟᱵᱚ ᱴᱷᱮᱱ ᱜᱮ ᱢᱮᱱᱟᱜᱼᱟ, ᱟᱠᱚ ᱫᱚ ᱪᱮᱫ ᱦᱚᱸ ᱵᱟᱠᱚ ᱵᱟᱲᱟᱭᱟ᱾ ᱮᱱᱠᱷᱟᱱ ᱟᱵᱚ ᱴᱷᱮᱱ ᱪᱮᱫ ᱵᱟᱹᱱᱩᱜ ᱠᱟᱱ ᱛᱟᱵᱚᱱᱟ? ᱟᱵᱚ ᱱᱚᱣᱟ ᱜᱮ ᱥᱮᱪᱮᱫᱚᱜ ᱞᱟᱹᱠᱛᱤ ᱠᱟᱱ ᱛᱟᱵᱚᱱᱟ ᱡᱮ ᱡᱚᱛᱚ ᱦᱚᱲ ᱱᱚᱣᱟ ᱜᱮᱵᱚᱱ ᱩᱭᱦᱟᱹᱨ ᱢᱟ ᱢᱟᱹᱡᱷᱤ ᱠᱚ ᱜᱚᱢᱠᱮ ᱛᱟᱹᱠᱤᱱ ᱡᱟᱦᱟᱸ ᱠᱤᱱ ᱞᱟᱹᱭ ᱠᱮᱜᱼᱟ, ᱢᱟᱹᱡᱷᱤᱭᱟᱜ ᱠᱟᱹᱢᱤ ᱛᱟᱭ ᱪᱮᱫ ᱠᱟᱱᱟ? ᱢᱟᱹᱡᱷᱤᱭᱟᱜ ᱠᱟᱹᱢᱤ ᱛᱟᱭ ᱟᱹᱰᱤ ᱠᱮᱴᱮᱡ ᱠᱟᱹᱢᱤ ᱢᱮᱱᱟᱜᱼᱟ ᱟᱹᱛᱩ ᱨᱮ᱾ ᱢᱟᱹᱡᱷᱤ ᱠᱟᱱᱟ ᱡᱚᱛᱚ ᱠᱷᱚᱱᱟᱜ ᱥᱩᱯᱨᱤᱢ ᱯᱟᱣᱟᱨ ᱨᱤᱱᱤᱡ᱾ ᱟᱫᱚ ᱠᱟᱛᱷᱟ ᱫᱚ ᱱᱚᱣᱟ ᱠᱟᱱᱟ ᱡᱮ ᱟᱵᱚ ᱟᱹᱰᱤᱜᱟᱱ ᱡᱟᱭᱜᱟ ᱨᱮ ᱢᱟᱹᱡᱷᱤ ᱠᱚ ᱢᱟᱹᱡᱷᱤ ᱞᱮᱠᱟ ᱵᱟᱝ ᱵᱚᱱ ᱛᱟᱦᱮᱱ ᱠᱟᱱᱟ᱾ ᱢᱟᱹᱡᱷᱤ ᱠᱚ ᱮᱴᱟᱜ ᱦᱚᱲᱟᱜ ᱠᱟᱛᱷᱟ ᱛᱮᱵᱚᱱ ᱪᱟᱞᱟᱜ ᱠᱟᱱᱟ᱾ ᱢᱟᱹᱡᱷᱤ ᱠᱚ ᱚᱠᱚᱭ ᱠᱚᱫᱚ ᱵᱚᱱ ᱡᱚᱜᱽ ᱢᱟᱹᱡᱷᱤ ᱜᱮᱵᱚᱱ ᱢᱟᱹᱡᱷᱤᱜ ᱠᱟᱱᱟ, ᱢᱤᱫ ᱥᱮᱨᱢᱟ ᱵᱟᱠᱷᱟᱱ ᱢᱟᱥᱠᱤᱭᱟᱹ ᱵᱟᱠᱷᱟᱱ ᱚᱱᱮ ᱚᱱᱠᱟ ᱞᱮᱠᱟᱱ ᱢᱟᱹᱡᱷᱤ ᱠᱟᱛᱮ ᱵᱚᱱ ᱛᱟᱦᱮᱱ ᱠᱟᱱᱟ᱾ ᱛᱚ ᱢᱤᱫᱴᱟᱝ ᱠᱟᱛᱷᱟ ᱱᱚᱣᱟ ᱜᱮ ᱦᱩᱭᱩᱜ ᱫᱚᱨᱠᱟᱨ ᱡᱮ ᱢᱟᱹᱡᱷᱤ ᱠᱚ 5 ᱥᱮᱨᱢᱟ ᱠᱚ ᱛᱟᱦᱮᱱ ᱢᱟ, ᱟᱨ ᱦᱩᱭᱮᱛᱚ 5 ᱥᱮᱨᱢᱟ ᱨᱮ ᱟᱹᱨᱩ ᱯᱷᱮᱨᱟᱣ ᱠᱟᱛᱮ ᱦᱩᱭᱮᱛᱚ ᱩᱱᱠᱤᱱ ᱜᱮᱠᱤᱱ ᱛᱟᱦᱮᱱᱟ, ᱟᱨ ᱵᱟᱝᱠᱷᱟᱱ ᱩᱱ ᱡᱚᱠᱷᱟ ᱵᱚᱱ ᱟᱹᱨᱩ ᱯᱷᱮᱨᱟᱣ ᱠᱤᱱᱟ, ᱵᱟᱹᱠᱤᱱ ᱪᱟᱞᱟᱣ ᱫᱟᱲᱮᱭᱟᱜ ᱠᱷᱟᱱ ᱫᱚ᱾ ᱛᱚ ᱱᱚᱜᱼᱚ ᱠᱚ ᱛᱟᱵᱚᱱ ᱠᱚᱢ ᱛᱟᱦᱮᱱ ᱠᱟᱱ ᱠᱷᱟᱹᱛᱤᱨ ᱟᱵᱚ ᱴᱷᱮᱱ ᱱᱚᱣᱟ ᱡᱤᱱᱤᱥ ᱵᱟᱝ ᱦᱩᱭ ᱫᱟᱲᱮᱭᱟᱜ ᱠᱟᱱᱟ᱾ ᱟᱫᱚ ᱱᱚᱣᱟ ᱫᱚ ᱱᱚᱣᱟ ᱜᱮ ᱱᱤᱛᱚᱜ ᱱᱚᱣᱟ ᱜᱮ ᱪᱤᱨᱜᱟᱹᱞᱮᱫ ᱯᱮ ᱡᱚᱛᱚ ᱠᱚᱜᱮ᱾ ᱢᱟᱹᱡᱷᱤ ᱡᱚᱛᱚ ᱴᱷᱮᱱ ᱨᱮᱡᱤᱥᱴᱟᱨ ᱯᱮ ᱫᱚᱦᱚᱭᱟ, ᱪᱮᱫ ᱪᱚᱵᱚᱱ ᱵᱤᱪᱟᱹᱨ ᱟᱪᱟᱨ ᱠᱮᱜᱼᱟ, ᱪᱮᱫ ᱪᱚᱵᱚᱱ ᱱᱮᱰᱟ ᱜᱚᱸᱰᱟ ᱠᱮᱜᱼᱟ, ᱚᱱᱟ ᱥᱚᱵ ᱚᱸᱰᱮ ᱜᱮ ᱚᱞ ᱫᱚᱦᱚ ᱠᱟᱜ᱾ ᱦᱤᱡᱩᱜ ᱠᱟᱱ ᱫᱤᱱ ᱨᱮ ᱪᱮᱫ ᱪᱚ ᱠᱳᱨᱴ ᱠᱚᱪᱟᱹᱨᱤ ᱛᱷᱟᱱᱟ ᱵᱟᱱᱟ ᱦᱩᱭᱮᱱᱟ, ᱩᱱ ᱵᱮᱲᱟ ᱨᱮ ᱟᱵᱚ ᱵᱚᱱ ᱫᱮᱠᱷᱟᱣ ᱫᱟᱲᱮᱭᱟᱜ ᱢᱟ, ᱟᱞᱮᱭᱟᱜ ᱫᱚ ᱱᱚᱣᱟ ᱱᱚᱣᱟ ᱛᱟᱞᱮ ᱢᱮᱱᱟᱜᱼᱟ, ᱟᱞᱮ ᱫᱚ ᱱᱚᱝᱠᱟ ᱞᱮ ᱵᱤᱪᱟᱹᱨ ᱟᱪᱟᱨ ᱟᱠᱟᱫᱼᱟ, ᱟᱞᱮ ᱫᱚ ᱱᱚᱝᱠᱟ ᱞᱮ ᱰᱟᱸᱰᱚᱢ ᱟᱠᱟᱫᱮᱭᱟ, ᱟᱞᱮᱭᱟᱜ ᱰᱟᱸᱰᱚᱢ ᱨᱟᱭ ᱛᱟᱞᱮ ᱢᱮᱱᱟᱜᱼᱟ, ᱟᱞᱮᱭᱟᱜ ᱵᱟᱨᱚᱱ ᱨᱟᱭ ᱛᱟᱞᱮ ᱢᱮᱱᱟᱜᱼᱟ, ᱟᱞᱮ ᱫᱚ ᱱᱤᱢ ᱰᱷᱟᱹᱨ ᱨᱮ ᱨᱟᱭ ᱛᱟᱞᱮ ᱢᱮᱱᱟᱜᱼᱟ, ᱡᱚᱛᱚ ᱞᱮᱠᱟᱱᱟᱜ ᱨᱟᱭ ᱛᱟᱞᱮ ᱢᱮᱱᱟᱜᱼᱟ᱾ ᱛᱚ ᱟᱞᱮ ᱚᱠᱟ ᱡᱟᱭᱜᱟ ᱨᱮ ᱚᱠᱟ ᱞᱮᱠᱟᱱᱟᱜ ᱞᱮ ᱵᱮᱵᱚᱦᱟᱨᱟ, ᱚᱱᱟ ᱫᱚ ᱟᱞᱮ ᱜᱮᱞᱮ ᱵᱟᱲᱟᱭᱟ, ᱫᱤᱠᱩ ᱫᱚ ᱵᱟᱠᱚ ᱵᱟᱲᱟᱭ ᱛᱟᱵᱚᱱᱟ᱾ ᱟᱫᱚ ᱚᱱᱟ ᱤᱫᱤ ᱠᱟᱛᱮ ᱡᱚᱛᱚ ᱜᱮ ᱱᱟᱜ ᱱᱚᱣᱟ ᱠᱚ ᱵᱟᱲᱟᱭ ᱜᱮᱭᱟᱵᱚᱱ, ᱵᱟᱲᱟᱭ ᱠᱟᱛᱮ ᱦᱚᱸ ᱱᱟᱜ ᱟᱵᱚᱱ ᱵᱟᱵᱚᱱ ᱵᱮᱵᱚᱦᱟᱨ ᱨᱮᱭᱟᱜ ᱠᱟᱛᱷᱟ ᱦᱩᱭᱩᱜ ᱠᱟᱱᱟ, ᱡᱟᱹᱯᱤᱫ ᱟᱠᱟᱫᱼᱟ ᱵᱚᱱ, ᱟᱥᱮᱠᱟᱭ ᱡᱟᱹᱯᱤᱫ ᱟᱠᱟᱫᱼᱟ, ᱪᱟᱸᱜᱟ ᱟᱥᱮᱠᱟᱭ ᱡᱟᱹᱯᱤᱫ ᱟᱠᱟᱫᱼᱟ, ᱟᱥᱲᱟᱭ ᱡᱟᱹᱯᱤᱫ ᱟᱠᱟᱫᱼᱟ, ᱟᱹᱛᱩ ᱫᱤᱥᱚᱢ ᱡᱟᱹᱯᱤᱫ ᱟᱠᱟᱫᱼᱟ᱾ ᱢᱮᱱᱟᱜᱼᱟ, 10 ᱥᱮᱨᱢᱟ ᱨᱮ ᱞᱮᱠᱟ ᱦᱩᱭᱩᱜᱼᱟ᱾ ᱛᱚ ᱚᱱᱟ ᱞᱮᱠᱟ ᱠᱚ ᱡᱩᱫᱤ ᱢᱤᱫ ᱛᱮᱵᱚᱱ ᱵᱚᱸᱜᱟ ᱵᱩᱨᱩᱜᱼᱟ, ᱢᱤᱫ ᱛᱮᱵᱚᱱ ᱯᱟᱨᱟᱵᱽ ᱯᱩᱱᱟᱹᱭᱚᱜᱼᱟ, ᱟᱵᱚ ᱫᱚ ᱟᱵᱚ ᱡᱚᱠᱷᱚᱱᱟᱜ ᱧᱮᱞ ᱵᱷᱤᱱᱟᱹ ᱟᱵᱚᱱ, ᱟᱵᱚᱣᱟᱜ ᱯᱚᱨᱚᱢᱯᱚᱨᱟ ᱵᱚᱱ ᱫᱮᱠᱷᱟᱣ ᱛᱟᱵᱚᱱᱟ, ᱛᱚᱵᱮ ᱛᱮᱱᱟᱝ ᱟᱵᱚᱣᱟᱜ ᱢᱤᱫᱴᱤᱡ ᱫᱷᱚᱨᱚᱢ ᱠᱳᱰ ᱦᱚᱸᱠᱚ ᱮᱢᱟ ᱵᱚᱱᱟ᱾ ᱟᱨ ᱵᱟᱝᱠᱷᱟᱱ ᱟᱵᱚ ᱫᱚ ᱮᱠᱫᱚᱢ ᱥᱤᱫᱷᱟᱹ ᱱᱟᱜ ᱱᱩᱭ ᱢᱟᱵᱚᱱ ᱯᱟᱹᱨᱠᱟᱹᱣ ᱠᱟᱱᱟ, ᱟᱯᱮ ᱫᱚ ᱚᱠᱟ ᱫᱷᱚᱨᱢᱚ ᱠᱟᱱᱟ ᱯᱮ? ᱵᱟᱝ ᱦᱤᱱᱫᱩ, ᱚᱱᱮ ᱚᱱᱠᱟ ᱵᱚᱱ ᱞᱟᱹᱭ ᱠᱟᱱᱟ᱾ ᱛᱚ ᱟᱵᱚ ᱫᱚ ᱦᱤᱱᱫᱩ ᱫᱚᱵᱚᱱ ᱵᱟᱝ ᱠᱟᱱᱟ, ᱟᱵᱚ ᱫᱚ ᱥᱟᱨᱱᱟ ᱠᱟᱱᱟ ᱵᱚᱱ, ᱥᱟᱨᱱᱟ ᱫᱷᱚᱨᱚᱢ ᱦᱚᱲ ᱠᱟᱱᱟ ᱵᱚᱱ᱾ ᱟᱨ ᱥᱟᱨᱱᱟ ᱫᱷᱚᱨᱚᱢ ᱵᱟᱝᱠᱷᱟᱱ ᱫᱚ ᱟᱵᱚ ᱫᱚ ᱵᱟᱧᱪᱟᱣ ᱵᱟᱹᱪᱩᱜ ᱟᱱ ᱛᱟᱵᱚᱱᱟ᱾ ᱠᱟᱛᱷᱟ ᱫᱚ ᱱᱚᱣᱟ ᱠᱟᱱᱟ᱾ ᱟᱫᱚ ᱚᱱᱟ ᱞᱮᱠᱟᱛᱮ ᱛᱮᱦᱮᱧ ᱚᱠᱛᱚ ᱦᱚᱸ ᱛᱟᱵᱚᱱ ᱠᱷᱟᱴᱚ ᱜᱮᱭᱟ᱾ ᱟᱹᱞᱤᱧᱟᱜ ᱢᱮᱱ ᱫᱚ ᱱᱚᱣᱟ, ᱪᱮᱫ ᱞᱮᱠᱟᱛᱮ ᱱᱚᱣᱟ ᱪᱟᱸᱜᱟ ᱥᱮᱢᱞᱮᱫ ᱟᱨ ᱱᱚᱣᱟ ᱤᱛᱩᱱ ᱟᱥᱲᱟ ᱥᱟᱹᱜᱩᱱ ᱨᱮᱱᱟᱜ ᱠᱟᱛᱷᱟ᱾ ᱟᱫᱚ ᱟᱹᱞᱤᱧ ᱫᱚᱞᱤᱧ ᱢᱮᱱᱟ, ᱯᱷᱚᱨᱢ ᱠᱚ ᱢᱮᱱᱟᱜᱼᱟ ᱟᱹᱞᱤᱧ ᱴᱷᱮᱱ, ᱥᱟᱵ ᱟᱠᱟᱫ ᱞᱤᱧ, ᱚᱱᱟ ᱯᱷᱚᱨᱢ ᱯᱮ ᱯᱮᱨᱮᱡ ᱟᱹᱞᱤᱧᱟ᱾ ᱚᱱᱮ ᱞᱤᱧ ᱞᱟᱹᱭ ᱠᱮᱫ ᱪᱟᱸᱜᱟ ᱥᱮᱢᱞᱮᱫ ᱨᱮᱱᱟᱜ 15 ᱦᱚᱲ ᱫᱚᱨᱠᱟᱨ᱾ ᱩᱱᱠᱩ 15 ᱦᱚᱲ ᱧᱩᱛᱩᱢ ᱯᱮ ᱚᱞᱟ, ᱯᱮᱨᱮᱡᱟᱯᱮ, ᱫᱚᱥᱠᱚᱛ ᱟᱯᱮ, ᱯᱷᱳᱱ ᱱᱚᱢᱵᱚᱨ ᱯᱮ ᱚᱞᱟ᱾ ᱟᱨ ᱡᱩᱫᱤ ᱮᱯᱞᱤᱠᱮᱥᱚᱱ ᱦᱩᱭᱩᱜᱼᱟ, ᱮᱱᱠᱷᱟᱱ ᱫᱚ 500, ᱡᱩᱫᱤ ᱨᱮᱱᱩᱣᱟᱞ ᱦᱩᱭᱩᱜᱼᱟ, ᱮᱱᱠᱷᱟᱱ ᱫᱚ 300 ᱴᱟᱠᱟ ᱞᱟᱜᱟᱜᱼᱟ᱾ ᱚᱱᱟ ᱫᱚᱞᱤᱧ ᱞᱟᱹᱭ ᱠᱮᱜᱼᱟ, 3 ᱥᱮᱨᱢᱟ ᱨᱮ ᱢᱤᱫ ᱡᱮᱠᱷᱟ ᱵᱚᱱ ᱟᱹᱨᱩ ᱯᱷᱮᱨᱟᱣᱟ, ᱨᱤᱱᱩᱣᱟᱞ ᱟᱵᱚᱱ᱾ ᱛᱚ ᱚᱱᱟ ᱡᱤᱱᱤᱥ ᱡᱩᱫᱤ ᱵᱟᱝ ᱵᱚᱱ ᱠᱚᱨᱟᱣᱟ, ᱥᱮᱫᱟᱭ ᱞᱮᱠᱟ ᱵᱚᱱ ᱦᱟᱹᱯᱤᱫᱟ᱾ ᱱᱤᱛ ᱫᱚᱞᱤᱧ ᱢᱮᱱᱮᱫᱼᱟ, ᱱᱚᱣᱟ ᱱᱟᱜ ᱱᱤᱛᱚᱜ ᱟᱞᱮᱭᱟᱜ ᱚᱠᱛᱚ ᱨᱮᱫᱚ ᱟᱯᱮ ᱠᱚ ᱵᱟᱞᱮ ᱡᱟᱹᱯᱤᱫ ᱦᱚᱪᱚ ᱟᱯᱮᱭᱟ ᱟᱨ ᱵᱟᱞᱮ ᱛᱷᱤᱨ ᱦᱚᱪᱚ ᱟᱯᱮᱭᱟ᱾ ᱚᱱᱟ ᱫᱚ ᱟᱹᱰᱤ ᱠᱮᱴᱮᱡ ᱠᱟᱛᱷᱟ ᱠᱟᱱᱟ᱾ ᱟᱯᱮ ᱞᱮ ᱢᱮᱱᱟ, ᱟᱞᱮ ᱡᱟᱦᱟᱸ ᱞᱮᱠᱟ ᱦᱚᱴᱚᱨ ᱵᱮᱨᱮᱫ ᱠᱟᱛᱮ ᱨᱮᱦᱚᱸ ᱠᱟᱹᱢᱤ ᱞᱮ ᱟᱹᱫᱟᱹᱭᱟ ᱱᱟᱜ, ᱚᱱᱠᱟ ᱞᱮᱠᱟ ᱠᱟᱛᱷᱟ ᱞᱮ ᱞᱟᱹᱭᱮᱜᱼᱟ᱾ ᱟᱫᱚ ᱚᱱᱟ ᱠᱷᱟᱹᱛᱤᱨ ᱡᱚᱛᱚ ᱦᱚᱲᱟᱜ ᱞᱟᱹᱜᱤᱫ ᱞᱮ ᱨᱚᱲ ᱠᱟᱱᱟ, ᱡᱚᱛᱚ ᱦᱚᱲᱟᱜ ᱵᱟᱠᱷᱨᱟ, ᱡᱚᱛᱚ ᱦᱚᱲᱟᱜ ᱥᱚᱢᱟᱡᱽ, ᱟᱵᱚᱣᱟᱜ ᱥᱚᱢᱟᱡᱽ ᱵᱟᱠᱷᱨᱟ ᱞᱮ ᱨᱚᱲ ᱠᱟᱱᱟ᱾ ᱡᱩᱫᱤ ᱟᱯᱮ ᱠᱚ ᱵᱟᱯᱮ ᱜᱚᱲᱚ ᱟᱞᱮᱭᱟ, ᱟᱞᱮ ᱥᱩᱢᱩᱝ ᱛᱮᱦᱚᱸ ᱵᱟᱞᱮ ᱫᱟᱲᱮᱭᱟᱜ ᱜᱮᱭᱟ᱾ ᱛᱟᱠᱤ ᱜᱚᱢᱠᱮ ᱛᱟᱹᱠᱤᱱ ᱢᱮᱱᱟᱜ ᱠᱤᱱᱟ, ᱩᱱ ᱫᱤᱱ ᱠᱷᱚᱱᱟᱜ, ᱩᱱᱟᱹᱜ ᱥᱮᱫᱟᱭ ᱠᱷᱚᱱ ᱠᱤᱱ ᱪᱷᱩᱴᱟᱹᱣ ᱟᱠᱟᱱᱟ, ᱢᱟᱱᱮ ᱱᱤᱛ ᱫᱷᱟᱹᱨᱤᱡ ᱦᱚᱸ ᱛᱟᱵᱚᱱ ᱟᱵᱚᱣᱟᱜ ᱵᱟᱝ ᱩᱛᱱᱟᱹᱣ ᱴᱷᱤᱠ ᱫᱟᱲᱮᱭᱟᱜ ᱠᱟᱱᱟ᱾ ᱟᱫᱚ ᱚᱱᱟ ᱞᱮᱠᱟᱛᱮ ᱡᱮᱢᱚᱱ ᱡᱚᱛᱚ ᱦᱚᱲᱟᱜ ᱜᱚᱲᱚ ᱛᱟᱦᱮᱱ ᱢᱟ, ᱡᱚᱛᱚ ᱦᱚᱲ ᱜᱚᱲᱚ ᱟᱞᱮ ᱯᱮ᱾ ᱟᱨ ᱦᱤᱡᱩᱜ ᱠᱟᱱ ᱫᱤᱱ ᱨᱮ ᱟᱹᱞᱤᱧ ᱢᱟᱞᱤᱧ ᱢᱮᱱᱟ, ᱦᱤᱡᱩᱜ ᱠᱟᱱ ᱟᱞᱮᱭᱟᱜ ᱴᱟᱨᱢ ᱵᱷᱤᱛᱤᱨ ᱨᱮ ᱟᱹᱞᱤᱧ ᱢᱟ ᱢᱟᱨᱥᱟᱞ ᱞᱤᱧ ᱟᱥᱟᱭᱮᱜᱼᱟ, ᱟᱨ ᱢᱟᱨᱥᱟᱞ ᱟᱵᱚᱱ ᱢᱮᱱᱛᱮ ᱱᱟᱜ ᱡᱟᱦᱟᱸ ᱞᱮᱠᱟ ᱠᱟᱹᱢᱤ ᱦᱚᱨᱟ ᱠᱚ᱾ ᱟᱫᱚ ᱢᱩᱪᱟᱹᱫ ᱨᱮ ᱱᱤᱭᱟᱹ ᱜᱮᱞᱤᱧ ᱢᱮᱱᱟ, ᱟᱯᱮ ᱠᱚ ᱢᱟᱹᱡᱷᱤ ᱠᱚᱣᱟᱜ ᱢᱚᱛᱟᱢᱚᱛ ᱞᱤᱧ ᱠᱷᱚᱡᱟ᱾ ᱟᱯᱮ ᱪᱟᱸᱜᱟ ᱥᱮᱢᱞᱮᱫ ᱵᱮᱱᱟᱣ ᱨᱮ ᱛᱤᱱᱟᱹᱜ ᱦᱚᱲᱟᱜ ᱜᱚᱲᱚ ᱢᱮᱱᱟᱜ ᱛᱟᱯᱮᱭᱟ, ᱛᱤᱱᱟᱹᱜ ᱦᱚᱲᱟᱜ ᱨᱟᱹᱥᱠᱟᱹ ᱢᱮᱱᱟᱜ ᱛᱟᱯᱮᱭᱟ, ᱛᱤ ᱛᱩᱞ ᱟᱯᱮ᱾ ᱴᱷᱤᱠ ᱜᱮᱭᱟ, ᱴᱷᱤᱠ᱾ ᱟᱹᱰᱤ ᱨᱟᱹᱥᱠᱟᱹ ᱠᱟᱛᱷᱟ, ᱟᱹᱰᱤ ᱨᱟᱹᱥᱠᱟᱹ ᱠᱟᱛᱷᱟ, ᱱᱟᱯᱟᱭ ᱠᱟᱛᱷᱟ ᱜᱮ᱾ ᱟᱨ ᱟᱥᱲᱟ ᱵᱮᱱᱟᱣ ᱨᱮᱱᱟᱜ ᱠᱩᱨᱩᱢᱩᱴᱩ ᱛᱟᱯᱮ ᱚᱠᱚᱭ ᱠᱚ ᱢᱟᱥᱮ? ᱢᱚᱱ ᱛᱟᱯᱮ ᱚᱠᱚᱭ ᱠᱚ? ᱴᱷᱤᱠ ᱜᱮᱭᱟ, ᱡᱚᱛᱚ ᱦᱚᱲᱟᱜ ᱜᱮ ᱢᱮᱱᱟᱜᱼᱟ᱾ ᱠᱟᱛᱷᱟ ᱫᱚ ᱱᱚᱣᱟ ᱠᱟᱱᱟ, ᱱᱚᱣᱟ ᱵᱟᱝᱠᱷᱟᱱ ᱟᱵᱚ ᱦᱤᱡᱩᱜ ᱠᱟᱱ ᱫᱤᱱ ᱨᱮ ᱟᱵᱚ ᱵᱟᱵᱚᱱ ᱛᱟᱦᱮᱸ ᱫᱟᱲᱮᱭᱟᱜᱼᱟ᱾ ᱟᱥᱲᱟ ᱡᱩᱫᱤ ᱯᱮ ᱵᱮᱱᱟᱣ ᱠᱮᱭᱟ, ᱟᱥᱲᱟ ᱡᱩᱫᱤ ᱱᱚᱰᱮ ᱨᱟᱠᱟᱵ ᱮᱱᱟ, ᱟᱥᱲᱟ ᱢᱟᱫᱽᱫᱷᱚᱢ ᱛᱮ ᱮᱛᱚᱦᱚᱵ ᱠᱷᱚᱱ ᱠᱩᱲᱤ ᱠᱚ ᱜᱮᱡ ᱜᱩᱨᱤᱡ ᱠᱷᱚᱱ ᱵᱚᱸᱜᱟ ᱵᱩᱨᱩ ᱫᱷᱟᱹᱨᱤᱡ, ᱜᱤᱫᱽᱨᱟᱹ ᱠᱚ ᱡᱚᱱᱢᱚᱜ ᱠᱷᱚᱱ ᱵᱷᱟᱸᱰᱟᱱᱚᱜ ᱫᱷᱟᱹᱨᱤᱡ, ᱚᱸᱰᱮ ᱚᱱᱟ ᱨᱟᱭᱨᱤᱛ ᱮᱢᱟᱱ ᱛᱮᱢᱟᱱ ᱪᱮᱫ ᱠᱚᱪᱚ ᱱᱟᱜ ᱜᱟᱯᱟᱞᱢᱟᱨᱟᱣ ᱢᱮᱱᱟᱜᱼᱟ, ᱚᱱᱟ ᱡᱚᱛᱚ ᱪᱟᱨᱪᱟᱜᱼᱟ᱾ ᱟᱨ ᱚᱱᱟ ᱠᱚ ᱪᱟᱨᱪᱟ ᱠᱟᱛᱮ ᱮᱱᱟᱝ ᱟᱵᱚᱣᱟᱜ ᱥᱚᱢᱟᱡᱽ ᱵᱟᱧᱪᱟᱜ ᱛᱟᱵᱚᱱᱟ, ᱟᱵᱚᱣᱟᱜ ᱡᱟᱹᱛᱤ ᱵᱟᱧᱪᱟᱜ ᱛᱟᱵᱚᱱᱟ, ᱟᱨ ᱵᱟᱝᱠᱷᱟᱱ ᱫᱚ ᱞᱟᱯᱟ ᱞᱩᱸᱰᱟᱹ ᱛᱮ ᱪᱟᱵᱟ ᱟᱠᱟᱱᱟ᱾ ᱟᱨ ᱱᱚᱰᱮᱱᱟᱜ ᱱᱚᱣᱟ ᱠᱟᱱᱟ, ᱟᱯᱮ ᱵᱟᱢᱚᱱᱦᱟᱹᱴᱤ ᱨᱮᱫᱚ ᱯᱤᱲ ᱯᱟᱨᱜᱟᱱᱟ ᱠᱚᱠᱚ ᱵᱮᱱᱟᱣ ᱮᱱᱟ, ᱚᱱᱟ ᱥᱟᱶᱛᱮ ᱜᱷᱟᱴ ᱯᱟᱨᱜᱟᱱᱟ ᱠᱚᱠᱚ ᱵᱮᱱᱟᱣ ᱮᱱᱟ᱾ ᱯᱤᱲ ᱢᱟᱱᱮ ᱪᱮᱫ ᱠᱟᱱᱟ? ᱯᱤᱲ ᱯᱟᱨᱜᱟᱱᱟ ᱪᱤᱞᱤ ᱠᱟᱱᱟ ᱠᱚ? ᱜᱷᱟᱴ ᱯᱟᱨᱜᱟᱱᱟ ᱪᱤᱞᱤ ᱠᱟᱱᱟ ᱠᱚ? ᱯᱤᱲ ᱢᱟᱱᱮ ᱪᱮᱫ ᱠᱟᱱᱟ? ᱢᱟᱲᱟᱝᱟᱜ ᱥᱮᱴᱮᱞᱢᱮᱱᱴ ᱯᱟᱴᱟ ᱨᱮᱫᱚ ᱛᱟᱵᱚᱱ ᱯᱤᱲ ᱛᱟᱦᱮᱸ ᱠᱟᱱ ᱛᱟᱦᱮᱸ ᱫᱚ᱾ ᱱᱤᱛᱟᱜ ᱥᱮᱴᱮᱞᱢᱮᱱᱴ ᱡᱟᱦᱟᱱᱟᱜ ᱦᱩᱭ ᱟᱠᱟᱱ ᱛᱟᱵᱚᱱᱟ, ᱯᱟᱴᱟ ᱡᱟᱦᱟᱸ ᱵᱚᱱ ᱧᱟᱢ ᱟᱠᱟᱫ, ᱚᱱᱟ ᱯᱤᱲ ᱫᱚ ᱪᱮᱫ ᱠᱟᱱᱟ? ᱟᱵᱚᱨᱮᱱ ᱜᱤᱫᱽᱨᱟᱹ ᱠᱚ ᱱᱤᱭᱟᱹ ᱡᱩᱫᱤ ᱵᱟᱝ ᱵᱚᱱ ᱜᱟᱞᱢᱟᱨᱟᱣᱟ, ᱮᱱᱠᱷᱟᱱ ᱫᱚ ᱱᱚᱣᱟ ᱠᱚ ᱨᱤᱥᱟᱨᱪ ᱯᱟᱱᱛᱮᱭᱟ ᱠᱚ, ᱠᱷᱚᱡᱽ ᱛᱚᱞᱟᱥ ᱛᱮᱠᱚ ᱯᱤᱲ ᱫᱚ ᱪᱮᱫ ᱠᱟᱱᱟ, ᱛᱟᱭᱚᱢ ᱠᱚ ᱯᱟᱱᱛᱮ ᱧᱟᱢᱟ᱾ ᱟᱫᱚ ᱚᱱᱟᱛᱮ ᱟᱫᱚᱜ ᱠᱟᱱᱟ ᱡᱟᱦᱟᱸ ᱯᱤᱲ ᱛᱟᱵᱚᱱᱟ, ᱚᱱᱟ ᱯᱤᱲ ᱠᱚ ᱪᱮᱫ ᱞᱮᱠᱟ ᱛᱮᱵᱚᱱ ᱵᱮᱨᱮᱫᱟ, ᱯᱟᱨᱜᱟᱱᱟ ᱠᱚ ᱪᱮᱫ ᱞᱮᱠᱟ ᱛᱮᱵᱚᱱ ᱵᱮᱨᱮᱫ ᱠᱚᱣᱟ, ᱯᱟᱨᱜᱟᱱᱟ ᱠᱚᱣᱟᱜ ᱪᱮᱫ ᱠᱟᱹᱢᱤ ᱛᱟᱠᱚ, ᱥᱟᱶᱛᱟ ᱢᱟᱹᱡᱷᱤ ᱠᱚᱣᱟᱜ ᱪᱮᱫ ᱠᱟᱹᱢᱤ ᱛᱟᱠᱚ, ᱜᱷᱟᱴ ᱯᱟᱨᱜᱟᱱᱟ ᱠᱚᱣᱟᱜ ᱪᱮᱫ ᱠᱟᱹᱢᱤ ᱛᱟᱠᱚ, ᱟᱹᱛᱩ ᱢᱟᱹᱡᱷᱤ ᱠᱚᱣᱟᱜ ᱪᱮᱫ ᱠᱟᱹᱢᱤ ᱛᱟᱠᱚ, ᱚᱱᱟ ᱠᱚᱵᱚᱱ ᱞᱟᱹᱯᱟᱹᱭᱟ ᱟᱨ ᱜᱟᱯᱟᱞ ᱢᱟᱨᱟᱜ ᱟᱵᱚᱱ᱾ ᱟᱨ ᱵᱟᱹᱲᱛᱤ ᱠᱟᱛᱮ ᱛᱮᱦᱮᱧᱟᱜ ᱜᱟᱯᱟᱞ ᱢᱟᱨᱟᱣ ᱫᱚ ᱱᱟᱜ ᱱᱤᱱᱟᱹᱜ ᱜᱟᱱ ᱨᱮᱜᱮ ᱞᱤᱧ ᱢᱩᱪᱟᱹᱫᱮᱜᱼᱟ᱾ ᱟᱨ ᱦᱤᱡᱩᱜ ᱠᱟᱱ ᱫᱤᱱ ᱨᱮ ᱟᱨᱦᱚᱸ ᱟᱹᱰᱤ ᱜᱟᱱ ᱵᱟᱹᱲᱛᱤ ᱵᱚ ᱜᱟᱯᱟᱞ ᱢᱟᱨᱟᱜᱼᱟ ᱢᱮᱱᱛᱮ ᱞᱤᱧ ᱟᱥᱚᱜᱼᱟ᱾ ᱢᱟ ᱱᱚᱰᱮ ᱜᱮᱞᱤᱧ ᱢᱩᱪᱟᱹᱫ ᱛᱟᱵᱚᱱᱟ᱾ ᱱᱤᱛᱟᱜ ᱠᱷᱚᱵᱚᱨ ᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾